ᱡᱚᱦᱟᱨ ᱜᱮ ᱥᱟᱱᱟᱢ ᱠᱚ᱾ ᱟᱨ ᱛᱤᱦᱤᱧ ᱟᱵᱚ ᱡᱟᱦᱟᱸ ᱜᱟᱞᱢᱟᱨᱟᱣ ᱞᱟᱹᱜᱤᱫ ᱵᱚᱱ ᱧᱟᱢ ᱟᱠᱟᱫᱮᱭᱟ, ᱱᱚᱰᱮ ᱯᱩᱨᱩᱞᱤᱭᱟᱹ ᱡᱮᱞᱟ ᱯᱟᱨᱜᱟᱱᱟ ᱨᱚᱛᱚᱱ ᱦᱟᱸᱥᱫᱟ᱾ ᱡᱟᱣ ᱥᱮᱨᱢᱟ ᱜᱮ ᱵᱟᱹᱭᱥᱟᱹᱠᱷ ᱠᱩᱱᱟᱹᱢᱤ ᱫᱚ ᱟᱵᱚ ᱵᱚᱱ ᱵᱟᱰᱟᱭᱟ ᱟᱡᱚᱫᱤᱭᱟᱹ ᱵᱤᱨ ᱥᱮᱸᱫᱽᱨᱟ ᱥᱮ ᱵᱩᱨᱩ ᱥᱮᱸᱫᱽᱨᱟ, ᱟᱨ ᱚᱱᱟ ᱴᱷᱟᱹᱭ ᱨᱮᱜᱮ ᱟᱹᱰᱤ ᱚᱠᱚᱡ ᱦᱟᱹᱴᱤᱧ ᱢᱮᱱᱟᱜᱼᱟ᱾ ᱵᱤᱥᱮᱥ ᱠᱟᱭᱛᱮ ᱢᱮᱱ ᱜᱟᱱᱚᱜᱼᱟ, ᱞᱚ ᱵᱤᱨ ᱵᱟᱹᱭᱥᱤ ᱚᱸᱰᱮ ᱢᱮᱱᱟᱜᱼᱟ᱾ ᱟᱨ ᱱᱚᱣᱟ ᱞᱚ ᱵᱤᱨ ᱵᱟᱹᱭᱥᱤ ᱤᱫᱤ ᱠᱟᱛᱮ ᱛᱤᱱᱟᱹᱜ ᱦᱚᱲ ᱠᱚ ᱵᱟᱰᱟᱭ ᱛᱟᱵᱚᱱᱟ ᱥᱮ ᱛᱤᱱᱟᱹᱜ ᱦᱚᱲ ᱱᱚᱣᱟ ᱵᱟᱰᱟᱭ ᱡᱚᱝ ᱞᱟᱹᱜᱤᱫ ᱠᱚ ᱠᱩᱨᱩᱢᱩᱴᱩᱭᱮᱫᱟ, ᱟᱹᱰᱤ ᱢᱟᱨᱟᱝ ᱠᱩᱞᱤ ᱪᱤᱱᱦᱟᱹ ᱢᱮᱱᱟᱜᱼᱟ᱾ ᱪᱮᱫᱟᱜ ᱥᱮ ᱟᱹᱰᱤ ᱟᱭᱢᱟ ᱦᱚᱲ ᱜᱮ ᱡᱟᱦᱟᱸ ᱠᱚ ᱪᱤᱛᱟᱹᱨ ᱧᱮᱞᱚᱜᱼᱟ ᱡᱟᱣ ᱥᱮᱨᱢᱟ ᱜᱮ ᱠᱩᱥᱤ ᱨᱟᱹᱥᱠᱟᱹ ᱟᱨ ᱥᱮ ᱧᱟᱯᱟᱢᱚᱜ ᱞᱮᱠᱟ ᱠᱚ ᱦᱤᱡᱩᱜ ᱠᱟᱱᱟ, ᱢᱮᱱᱠᱷᱟᱱ ᱟᱥᱚᱞ ᱡᱟᱦᱟᱸ ᱤᱛᱤᱦᱟᱥ ᱠᱟᱱᱟ ᱚᱱᱟ ᱫᱚ ᱵᱟᱰᱟᱭ ᱞᱟᱹᱜᱤᱫ ᱵᱟᱝ ᱠᱚ ᱠᱷᱚᱡᱮᱫ ᱠᱟᱱᱟ᱾ ᱟᱨ ᱚᱱᱟ ᱤᱭᱟᱹ ᱛᱮᱜᱮ ᱛᱮᱦᱮᱧ ᱱᱚᱰᱮ ᱯᱩᱨᱩᱞᱤᱭᱟᱹ ᱡᱮᱞᱟ ᱯᱟᱨᱜᱟᱱᱟ ᱨᱚᱛᱚᱱ ᱦᱟᱸᱥᱫᱟ ᱧᱟᱢ ᱟᱠᱟᱫᱮᱭᱟ᱾ ᱱᱩᱭ ᱴᱷᱮᱱ ᱠᱷᱚᱱ ᱜᱮ ᱟᱵᱚ ᱚᱱᱟ ᱨᱮᱭᱟᱜ ᱨᱮᱦᱮᱫ ᱛᱮᱫ ᱪᱮᱫ ᱠᱟᱱᱟ ᱚᱱᱟ ᱵᱚᱱ ᱵᱟᱰᱟᱭ ᱞᱟᱹᱜᱤᱫ ᱵᱚᱱ ᱠᱩᱨᱩᱢᱩᱴᱩᱭᱟ᱾ ᱨᱚᱛᱚᱱ ᱫᱟ, ᱡᱚᱦᱟᱨ ᱜᱮ᱾ ᱦᱮᱸ, ᱡᱚᱦᱟᱨ, ᱡᱚᱦᱟᱨ, ᱡᱚᱦᱟᱨ᱾ ᱥᱟᱱᱟᱢ ᱠᱚᱜᱮ ᱡᱚᱦᱟᱨ᱾ ᱱᱚᱜᱼᱚᱭ ᱡᱮ ᱟᱡᱚᱫᱤᱭᱟᱹ ᱥᱮᱸᱫᱽᱨᱟ ᱵᱟᱹᱭᱥᱟᱹᱠᱷ ᱠᱩᱱᱟᱹᱢᱤ ᱨᱮ, ᱟᱨ ᱚᱸᱰᱮ ᱱᱚᱣᱟ ᱞᱚ ᱵᱤᱨ ᱵᱟᱹᱭᱥᱤ ᱦᱮᱱᱟᱜᱼᱟ᱾ ᱱᱚᱣᱟ ᱞᱚ ᱵᱤᱨ ᱵᱟᱹᱭᱥᱤ ᱫᱚ ᱚᱠᱟ ᱞᱮᱠᱟᱱᱟᱜ ᱵᱟᱹᱭᱥᱤ? ᱢᱮᱱᱫᱚ ᱟᱛᱳ ᱚᱲᱟᱜ ᱨᱮ ᱟᱹᱰᱤ ᱟᱭᱢᱟ ᱞᱮᱠᱟᱱᱟᱜ ᱵᱟᱹᱭᱥᱤ ᱦᱮᱱᱟᱜᱼᱟ, ᱢᱮᱱᱠᱷᱟᱱ ᱚᱠᱟ ᱞᱮᱠᱟᱱᱟᱜ ᱜᱷᱚᱴᱚᱱᱟ ᱠᱚ ᱤᱫᱤ ᱠᱟᱛᱮ ᱵᱤᱥᱮᱥ ᱠᱟᱭᱛᱮ ᱱᱚᱣᱟ ᱞᱚ ᱵᱤᱨ ᱵᱟᱹᱭᱥᱤ ᱫᱚ, ᱟᱨ ᱪᱮᱫᱟᱜ ᱜᱮ ᱵᱟᱝ ᱱᱚᱣᱟ ᱞᱚ ᱵᱤᱨ ᱵᱟᱹᱭᱥᱤ ᱫᱚᱵᱚᱱ ᱦᱩᱭ ᱦᱚᱪᱚᱭᱟ? ᱦᱮᱸ᱾ ᱟᱵᱚ ᱫᱚ ᱡᱟ ᱩᱰᱟᱹᱝ ᱵᱚᱱ ᱵᱟᱲᱟᱭᱟ, ᱡᱟᱦᱟᱸ ᱩᱰᱟᱹᱝ ᱵᱟᱰᱟᱭ ᱢᱮᱱᱟᱜᱼᱟ, ᱱᱚᱣᱟ ᱞᱮᱠᱟ ᱛᱚ ᱵᱟᱭᱥᱤ ᱫᱚᱠᱚ ᱢᱮᱱᱟ ᱯᱮ ᱛᱷᱚᱠ ᱨᱮᱭᱟᱜ ᱵᱟᱭᱥᱤ᱾ ᱟᱹᱛᱩ ᱵᱟᱭᱥᱤ ᱫᱚ ᱢᱟᱹᱡᱷᱤ ᱵᱟᱭᱥᱤ, ᱪᱟᱦᱤ ᱟᱭᱟᱜ ᱢᱤᱫ ᱟᱹᱛᱩ ᱨᱮᱭᱟᱜ ᱦᱩᱭᱩᱜ ᱟᱨ ᱵᱟᱨ ᱟᱹᱛᱩ ᱨᱮᱭᱟᱜ ᱦᱩᱭᱩᱜ, ᱢᱟᱹᱡᱷᱤ ᱵᱟᱭᱥᱤ᱾ ᱤᱱᱟᱹ ᱯᱚᱨᱮ ᱫᱚ ᱢᱚᱦᱚᱞ ᱵᱟᱭᱥᱤ, ᱯᱤᱲ ᱢᱚᱦᱚᱞ ᱦᱩᱭᱩᱜ ᱟᱨ ᱢᱩᱞᱩᱠ ᱢᱚᱦᱚᱞ ᱦᱩᱭᱩᱜ, ᱱᱚᱣᱟ ᱢᱚᱦᱚᱞ ᱵᱟᱭᱥᱤ᱾ ᱢᱚᱦᱚᱞ ᱵᱟᱭᱥᱤ ᱨᱮᱦᱚᱸ ᱵᱟᱝ ᱠᱷᱤᱸᱰᱟᱹᱣ ᱞᱮᱱᱠᱷᱟᱱ ᱡᱟᱦᱟᱱᱟᱜ ᱚᱱᱠᱟᱱᱟᱜ ᱥᱟᱢᱟᱡᱤᱠ ᱟᱱᱟᱴ, ᱚᱱᱟ ᱫᱚ ᱞᱚᱼᱵᱤᱨ ᱵᱟᱭᱥᱤ ᱨᱮᱠᱚ ᱤᱫᱤᱭᱟ᱾ ᱱᱚᱣᱟ ᱜᱮ ᱟᱸᱡᱚᱢ ᱟᱹᱜᱩ ᱠᱟᱛᱷᱟ᱾ ᱟᱫᱚ ᱟᱡᱚᱫᱤᱭᱟᱹ ᱞᱚᱼᱵᱤᱨ ᱵᱟᱭᱥᱤ ᱫᱚ ᱛᱤᱥ ᱫᱤᱱ ᱨᱮᱪᱚᱝ ᱚᱱᱮ ᱞᱚᱯᱚᱝ ᱵᱮᱰᱟ, ᱡᱟᱦᱟᱸ ᱨᱚᱞ ᱵᱮᱰᱟ, ᱞᱚᱯᱚᱝ ᱵᱮᱰᱟ ᱠᱚ ᱢᱮᱛᱟᱜ, ᱱᱤᱛ ᱫᱚ ᱡᱟᱦᱟᱸ CADC ᱠᱚ ᱵᱮᱱᱟᱣ ᱟᱠᱟᱫ, ᱚᱱᱟ CADC ᱞᱚᱡᱽ ᱠᱚ ᱠᱷᱚᱱ ᱚᱱᱟ ᱡᱟᱯᱟᱜ ᱨᱮᱜᱮ, ᱫᱚᱠᱠᱷᱤᱱ ᱧᱚᱜ ᱥᱮᱱ, ᱚᱱᱟ ᱨᱚᱞ ᱵᱮᱰᱟ, ᱞᱚᱯᱚᱝ ᱵᱮᱰᱟ᱾ ᱟᱫᱚ ᱚᱸᱰᱮ ᱦᱩᱭᱩᱜ ᱠᱟᱱ ᱛᱟᱦᱮᱱᱟ᱾ ᱢᱟᱱᱰᱤ ᱠᱚᱨᱮᱱ ᱜᱮ ᱟᱡᱚᱫᱤᱭᱟᱹ ᱢᱟᱨᱮᱰᱤ ᱨᱮᱱ ᱧᱩ ᱵᱩᱞ ᱠᱟᱛᱮ ᱦᱟᱹᱱᱴᱟᱹᱞᱤ ᱞᱟᱜᱼᱟᱭ᱾ ᱟᱫᱚ ᱚᱱᱟ ᱦᱟᱹᱱᱴᱟᱹᱞᱤ ᱫᱤᱥᱚᱢ ᱦᱚᱲ ᱵᱟᱠᱚ ᱠᱩᱥᱤᱭᱟᱜ ᱛᱟᱭᱟ, ᱚᱱᱟ ᱦᱟᱹᱱᱴᱟᱹᱞᱤ ᱠᱟᱛᱷᱟ᱾ ᱟᱫᱚ ᱧᱩ ᱵᱩᱞ ᱛᱩᱨᱩᱝ ᱩᱱᱤ ᱦᱚᱸ ᱡᱤᱫ ᱵᱟᱭ ᱟᱲᱟᱜ ᱞᱟᱜᱼᱟ᱾ ᱟᱫᱚ ᱚᱱᱠᱟ ᱠᱟᱛᱮ ᱫᱤᱥᱚᱢ ᱦᱚᱲ ᱵᱟᱭ ᱵᱟᱛᱟᱣ ᱠᱚᱣᱟ, ᱠᱟᱛᱷᱟ ᱟᱭᱟᱜ ᱥᱟᱵ ᱩᱨᱤᱡ ᱠᱟᱛᱮ ᱦᱟᱹᱱᱴᱟᱹᱞᱤ ᱫᱷᱩᱨᱟᱹᱣ ᱮᱱ ᱠᱷᱟᱱ, ᱚᱠᱚᱭᱟᱜ ᱠᱟᱛᱷᱟ ᱵᱟᱭ ᱫᱚᱦᱚ ᱞᱮᱠᱷᱟᱱ, ᱫᱤᱥᱚᱢ ᱦᱚᱲ ᱚᱸᱰᱮ ᱜᱮ ᱠᱟᱛᱷᱟᱭ ᱦᱟᱱᱛᱮ ᱱᱟᱛᱮ ᱠᱷᱚᱱ ᱫᱟᱞ ᱛᱷᱤᱭᱟᱹ ᱩᱢᱩᱠ ᱠᱟᱛᱮ ᱠᱚ ᱫᱟᱭᱱᱟᱥ ᱠᱮᱫᱮᱭᱟ᱾ ᱟᱫᱚ ᱩᱱ ᱠᱷᱚᱱ ᱥᱩᱛᱟᱹᱱ ᱴᱟᱺᱰᱤ ᱞᱚᱵᱤᱨ ᱵᱟᱭᱥᱤ ᱡᱟᱦᱟᱸ ᱫᱩᱲᱩᱵ, ᱚᱱᱟ ᱫᱚ ᱟᱯᱟᱛᱚᱛᱚ ᱛᱷᱩᱠᱩᱢ ᱜᱮ᱾ ᱥᱮᱱ ᱫᱚᱠᱚ ᱥᱮᱱᱚᱜᱼᱟ, ᱞᱚᱵᱤᱨ ᱵᱟᱭᱥᱤ ᱥᱩᱛᱟᱹᱱ ᱴᱟᱺᱰᱤ ᱡᱟᱦᱟᱸ ᱥᱤᱠᱟᱹᱨ, ᱥᱮᱸᱫᱽᱨᱟ ᱠᱟᱨᱠᱟ ᱡᱟᱦᱟᱸᱭ ᱠᱚ ᱪᱟᱞᱟᱜ ᱛᱟᱵᱚᱱ ᱩᱱᱠᱩ ᱠᱚ ᱥᱮᱸᱫᱽᱨᱟ ᱠᱟᱛᱮᱫ ᱚᱸᱰᱮ ᱠᱚ ᱨᱟᱠᱟᱵᱼᱟ᱾ ᱨᱟᱠᱟᱵ ᱠᱟᱛᱮᱫ ᱜᱤᱯᱤᱛᱤᱡ ᱴᱟᱺᱰᱤ ᱥᱮ ᱥᱩᱛᱟᱹᱱ ᱴᱟᱺᱰᱤ, ᱥᱩᱛᱟᱹᱱ ᱴᱟᱺᱰᱤ ᱨᱮᱜᱮ ᱞᱚᱵᱤᱨ ᱵᱟᱭᱥᱤ ᱫᱚ ᱫᱩᱲᱩᱵ ᱠᱟᱱ ᱛᱟᱦᱮᱱᱟ᱾ ᱟᱫᱚ ᱱᱤᱛ ᱦᱚᱸ ᱞᱚᱵᱤᱨ ᱵᱟᱭᱥᱤ ᱧᱩᱛᱩᱢ ᱠᱟᱛᱮᱫ ᱫᱚ ᱦᱚᱲ ᱠᱚ ᱡᱤᱨᱟᱹᱜᱼᱟ, ᱚᱱᱟ ᱥᱩᱛᱟᱹᱱ ᱴᱟᱺᱰᱤ᱾ ᱦᱟᱸᱰᱮ ᱱᱟᱰᱮ ᱮᱱᱮᱡ ᱥᱮᱨᱮᱧ ᱦᱩᱭᱩᱜᱼᱟ᱾ ᱢᱤᱫ ᱴᱷᱮᱱ ᱫᱚ ᱡᱟᱦᱟᱸ ᱜᱤᱯᱤᱛᱤᱡ ᱴᱟᱺᱰᱤ ᱥᱮ ᱥᱩᱛᱟᱹᱱ ᱴᱟᱺᱰᱤ ᱡᱤᱨᱟᱹᱜ ᱡᱟᱭᱜᱟ᱾ ᱟᱫᱚ ᱦᱚᱸᱜᱼᱚ ᱱᱚᱣᱟ ᱡᱟᱭᱜᱟ ᱫᱷᱟᱨᱮ ᱫᱷᱟᱨᱮ ᱛᱮᱜᱮ ᱮᱱᱮᱡ ᱥᱮᱨᱮᱧ ᱠᱚᱫᱚ ᱦᱩᱭᱩᱜᱼᱟ᱾ ᱟᱫᱚ ᱱᱤᱛ ᱫᱚ ᱵᱟᱢ ᱟᱢᱚᱞ ᱨᱮ ᱚᱱᱟ ᱨᱚᱞ ᱵᱮᱰᱟ, ᱞᱚᱯᱚᱝ ᱵᱮᱰᱟ ᱫᱚ ᱪᱟ ᱵᱟᱜᱟᱱ ᱠᱮᱫᱟ ᱠᱚ᱾ ᱪᱟ ᱵᱟᱜᱟᱱ ᱠᱮᱫ ᱠᱷᱟᱱ ᱠᱚ, ᱚᱱᱠᱟᱱ ᱯᱨᱚᱛᱤᱵᱟᱫ ᱡᱳᱨᱟᱞᱳ ᱦᱚᱸ ᱵᱟᱝ ᱨᱟᱠᱟᱵ ᱞᱮᱱᱟ ᱜᱚᱵᱷᱢᱮᱱᱴ ᱵᱤᱨᱩᱫᱽ ᱨᱮ᱾ ᱟᱨ ᱱᱤᱛ ᱞᱮᱠᱟ ᱢᱤᱰᱤᱭᱟ ᱦᱚᱸ ᱩᱱᱫᱚ ᱱᱚᱣᱟ ᱠᱚ ᱠᱟᱛᱷᱟ ᱵᱟᱠᱚ ᱥᱟᱨ ᱥᱟᱫᱽᱨᱮ ᱞᱟᱜᱼᱟ᱾ ᱫᱤᱥᱩᱣᱟᱹ ᱠᱚᱠᱚ ᱵᱩᱡᱽ ᱛᱤᱭᱳᱜ ᱞᱮᱠᱷᱟᱱ ᱦᱳᱭᱛᱳ ᱱᱤᱛ ᱚᱠᱛᱚ ᱠᱷᱟᱱ ᱫᱚ ᱚᱱᱟ ᱪᱟ ᱵᱟᱜᱟᱱ ᱦᱚᱸ ᱚᱸᱰᱮ ᱵᱟᱠᱚ ᱦᱩᱭ ᱦᱚᱪᱚᱣᱟᱜ ᱠᱮᱭᱟ᱾ ᱛᱟᱦᱚᱞᱮ ᱡᱟᱦᱟᱸ ᱥᱤᱛᱟᱹ ᱵᱷᱩᱲᱵᱷᱩᱲᱤ ᱠᱚ ᱢᱮᱛᱟᱜ ᱠᱟᱱ, ᱥᱤᱛᱟᱹ ᱰᱟᱹᱰᱤ ᱨᱮᱭᱟᱜ ᱡᱟᱯᱟᱜ ᱡᱟᱯᱟᱜ ᱚᱱᱮ ᱵᱷᱩᱲᱵᱷᱩᱲᱤ ᱰᱟᱹᱰᱤ᱾ ᱚᱸᱰᱮ ᱫᱚ ᱮᱱ ᱦᱤᱞᱳᱜ ᱫᱚ ᱡᱟᱦᱟᱸ ᱫᱟᱜ ᱩᱰᱩᱠᱚᱜᱼᱟ, ᱚᱱᱟ ᱠᱷᱚᱱ ᱫᱚ ᱥᱟᱸᱜᱮ ᱫᱟᱜ ᱩᱰᱩᱠᱚᱜᱼᱟ᱾ ᱟᱨ ᱫᱤᱥᱚᱢ ᱦᱚᱲ ᱚᱱᱟ ᱥᱩᱴᱤᱭᱟᱹ ᱥᱮ ᱫᱟᱜ ᱞᱤᱸᱜᱤᱱ ᱡᱟᱭᱜᱟ ᱠᱷᱚᱱ ᱯᱩᱵ ᱟᱲᱮ, ᱯᱚᱥᱪᱤᱢ ᱟᱲᱮ ᱟᱨ ᱚᱱᱟ ᱫᱷᱟᱨᱮ ᱫᱷᱟᱨᱮ ᱛᱮᱜᱮ ᱯᱟᱹᱦᱤᱞ ᱠᱷᱚᱱ ᱜᱮᱠᱚ ᱚᱱᱠᱟ ᱵᱟᱭᱥᱤ ᱠᱚ ᱫᱩᱲᱩᱵ ᱠᱟᱱ ᱛᱟᱦᱮᱱ, ᱡᱚᱢ ᱧᱩ, ᱤᱥᱤᱱ ᱵᱟᱥᱟᱝ, ᱡᱤᱨᱟᱹᱜ ᱠᱟᱱ ᱛᱟᱦᱮᱱᱟᱠᱚ᱾ ᱛᱟᱨᱯᱚᱨᱮ ᱠᱚ ᱥᱮᱨᱮᱧ ᱫᱩᱨᱟᱹᱝ, ᱡᱟᱦᱟᱸ ᱥᱩᱛᱟᱹᱱ ᱴᱟᱺᱰᱤ ᱨᱮᱭᱟᱜ ᱚᱱᱟ ᱠᱚ ᱟᱠᱷᱲᱟ ᱦᱩᱭᱩᱜ ᱠᱟᱱ ᱛᱟᱦᱮᱱᱟ᱾ ᱟᱫᱚ ᱤᱱᱠᱟᱹ ᱠᱟᱛᱮᱫ ᱯᱩᱵ ᱟᱲᱮ ᱠᱷᱚᱱ ᱯᱚᱥᱪᱤᱢ ᱟᱲᱮ ᱱᱤᱛ ᱫᱚ ᱥᱮᱱ ᱮᱱᱟ᱾ ᱚᱱᱟ ᱫᱷᱟᱨᱮ ᱠᱚ ᱨᱚᱞ ᱵᱮᱰᱟ, ᱞᱚᱯᱚᱝ ᱵᱮᱰᱟ ᱠᱚ ᱪᱟ ᱵᱟᱜᱟᱱ ᱠᱮᱫ ᱠᱷᱟᱱ ᱫᱚ ᱚᱱᱟ ᱤᱭᱟᱹ ᱨᱮᱭᱟᱜ ᱜᱮ, ᱵᱷᱩᱲᱵᱷᱩᱲᱤ ᱥᱩᱴᱤᱭᱟᱹ ᱨᱮᱭᱟᱜ ᱜᱮ ᱯᱚᱥᱪᱤᱢ ᱟᱲᱮ, ᱢᱟᱱᱮ ᱥᱤᱛᱟᱹ ᱰᱟᱹᱰᱤ ᱟᱨ ᱱᱚᱣᱟ ᱵᱷᱩᱲᱵᱷᱩᱲᱤ ᱰᱟᱹᱰᱤ ᱛᱟᱞᱟ ᱢᱟᱞᱟ ᱨᱮ ᱱᱤᱛ ᱫᱚ ᱥᱩᱛᱟᱹᱱ ᱴᱟᱺᱰᱤ ᱫᱚ ᱦᱩᱭᱩᱜᱼᱟ᱾ ᱮᱱᱟᱱ ᱦᱤᱞᱳᱜ ᱡᱮᱞᱮᱠᱟ ᱟᱢᱮᱢ ᱞᱟᱹᱭ ᱠᱮᱫᱟ ᱚᱸᱰᱮᱱᱟᱜ, ᱚᱱᱟ ᱞᱚ ᱵᱤᱨ ᱵᱟᱹᱭᱥᱤ ᱨᱮᱭᱟᱜ, ᱱᱚᱝᱠᱟ ᱞᱮᱠᱟᱜᱮ ᱥᱟᱶᱛᱟ ᱨᱮ ᱟᱹᱰᱤ ᱟᱭᱢᱟ ᱡᱟᱭᱜᱟ ᱨᱮᱜᱮ ᱱᱚᱝᱠᱟᱱ ᱵᱮᱵᱚᱥᱛᱷᱟ ᱠᱚ ᱛᱟᱦᱮᱸ ᱠᱟᱱᱟ, ᱢᱟᱱᱮ ᱦᱩᱭᱩᱜ ᱠᱟᱱ ᱛᱟᱦᱮᱸ ᱠᱟᱱᱟ ᱞᱚ ᱵᱤᱨ ᱵᱟᱹᱭᱥᱤ᱾ ᱠᱤᱪᱷᱩ ᱠᱤᱪᱷᱩ ᱡᱟᱭᱜᱟ ᱦᱟᱲᱟᱜ ᱦᱩᱲᱩᱜ ᱵᱟᱰᱟᱭᱚᱜ ᱠᱟᱱ ᱨᱮᱦᱚᱸ, ᱱᱤᱛᱚᱜ ᱚᱱᱟ ᱠᱚ ᱡᱟᱭᱜᱟ ᱫᱚ ᱨᱟᱹᱠᱷᱤ ᱡᱚᱜᱟᱣ ᱵᱟᱹᱱᱩᱜ ᱟᱠᱟᱫᱟ᱾ ᱟᱨ ᱥᱮ ᱱᱚᱜᱼᱚᱭ ᱡᱮ ᱞᱚ ᱵᱤᱨ ᱵᱟᱹᱭᱥᱤ ᱪᱮᱫᱟᱜ, ᱪᱮᱫ ᱤᱭᱟᱹᱛᱮ, ᱱᱚᱜᱼᱚ ᱱᱚᱣᱟ ᱡᱤᱱᱤᱥ ᱜᱮ ᱵᱟᱰᱟᱭ ᱟᱭᱢᱟ ᱦᱚᱲ ᱴᱷᱮᱱ ᱢᱟ ᱵᱟᱹᱱᱩᱜ ᱤᱭᱟᱹᱛᱮ, ᱱᱚᱣᱟ ᱠᱚᱢᱟ ᱵᱟᱹᱭ ᱵᱟᱹᱭᱛᱮ ᱪᱟᱵᱟᱜ ᱠᱟᱱ ᱛᱟᱵᱚᱱᱟ᱾ ᱟᱨ ᱚᱱᱟ ᱢᱟ ᱟᱹᱰᱤ ᱡᱚᱛᱷᱟᱛ ᱮᱢ ᱞᱟᱹᱭ ᱠᱮᱫ ᱛᱟᱵᱚᱱᱟ, ᱪᱮᱫ ᱤᱭᱟᱹᱛᱮ ᱱᱚᱣᱟ ᱞᱚ ᱵᱤᱨ ᱵᱟᱹᱭᱥᱤ ᱦᱩᱭᱩᱜᱼᱟ ᱥᱮ ᱪᱮᱫᱟᱜ ᱦᱩᱭ ᱞᱮᱱᱟ ᱱᱚᱰᱮ᱾ ᱟᱨ ᱩᱱ ᱠᱷᱚᱱ ᱜᱮ ᱱᱚᱣᱟ ᱫᱚ ᱢᱮᱱ ᱜᱟᱱᱚᱜᱼᱟ ᱱᱤᱛᱚᱜ ᱨᱟᱹᱠᱷᱤ ᱡᱚᱜᱟᱣ ᱞᱮᱠᱟ ᱛᱮᱜᱮ ᱡᱟᱣ ᱥᱮᱨᱢᱟ ᱱᱚᱝᱠᱟ ᱦᱩᱭᱩᱜ ᱠᱟᱱ ᱞᱮᱠᱟᱜᱮ᱾ ᱟᱨ ᱵᱟᱝᱠᱷᱟᱱ ᱵᱟᱹᱭ ᱵᱟᱹᱭᱛᱮ ᱟᱵᱚ ᱱᱟᱦᱟᱜ ᱧᱮᱞ ᱢᱮ, ᱡᱮᱞᱮᱠᱟ ᱟᱵᱚ ᱱᱚᱰᱮ ᱠᱷᱚᱱ ᱡᱩᱫᱤ ᱮᱴᱟᱜ ᱴᱚᱯᱤᱠ ᱨᱮᱵᱚᱱ ᱪᱟᱞᱟᱜᱼᱟ, ᱵᱤᱥᱮᱥ ᱠᱟᱭᱛᱮ ᱦᱩᱞ ᱚᱠᱛᱮ ᱨᱮᱭᱟᱜ ᱡᱟᱦᱟᱸ ᱠᱚᱫᱚ ᱱᱟᱜᱟᱢᱤᱭᱟᱹ ᱡᱟᱭᱜᱟ ᱠᱟᱱᱟ, ᱱᱚᱣᱟ ᱠᱚ ᱱᱤᱛᱚᱜ ᱵᱟᱹᱭ ᱵᱟᱹᱭᱛᱮ ᱟᱫᱚᱜ ᱠᱟᱱ ᱛᱟᱵᱚᱱᱟ᱾ ᱴᱷᱤᱠ ᱚᱱᱠᱟ ᱞᱮᱠᱟᱜᱮ ᱱᱚᱜᱼᱚᱭ ᱡᱮ ᱱᱚᱰᱮ ᱟᱡᱚᱫᱤᱭᱟᱹ ᱨᱮ ᱥᱩᱛᱟᱹᱱ ᱴᱟᱺᱰᱤ ᱞᱚ ᱵᱤᱨ ᱵᱟᱹᱭᱥᱤ ᱢᱮᱱᱟᱜ, ᱱᱚᱣᱟ ᱦᱚᱸ ᱡᱩᱫᱤ ᱟᱵᱚ ᱵᱟᱵᱚᱱ ᱫᱩᱲᱩᱵ ᱛᱤᱸᱜᱩᱣᱟᱜ ᱠᱷᱟᱱ, ᱯᱟᱥᱮᱡ ᱠᱷᱟᱱ ᱟᱫᱚᱜᱼᱟ᱾ ᱟᱨ ᱱᱚᱜᱼᱚ ᱱᱚᱣᱟ ᱨᱟᱹᱠᱷᱤ ᱡᱚᱜᱟᱣ ᱨᱮᱭᱟᱜ ᱡᱟᱭᱜᱟ ᱡᱟᱦᱟᱸᱧ ᱞᱟᱹᱭᱮᱫ ᱠᱟᱱᱟ, ᱱᱚᱣᱟ ᱟᱨᱦᱚᱸ ᱪᱮᱫ ᱪᱮᱫ ᱠᱟᱹᱢᱤ ᱦᱚᱨᱟ ᱠᱚᱵᱚᱱ ᱟᱯᱱᱟᱨ ᱞᱮᱠᱷᱟᱱ ᱱᱚᱣᱟ ᱠᱚ ᱨᱟᱹᱠᱷᱤ ᱡᱚᱜᱟᱣ ᱛᱟᱦᱮᱱᱟ ᱥᱮ ᱮᱴᱟᱜ ᱠᱚ ᱱᱚᱣᱟ ᱠᱚ ᱵᱟᱠᱚ ᱟᱯᱱᱟᱨ ᱫᱟᱲᱮᱭᱟᱜᱼᱟ? ᱟᱫᱚ ᱱᱤᱛ ᱫᱚ ᱱᱚᱰᱮ ᱡᱟᱦᱟᱸ ᱥᱟᱢᱟᱝ ᱫᱟᱯᱨᱟᱢ ᱵᱮᱥ ᱵᱟᱹᱲᱤᱡ ᱞᱟᱹᱭᱛᱮ ᱜᱟᱞᱢᱟᱨᱟᱜᱼᱟ, ᱟᱨ ᱡᱟᱦᱟᱸ ᱠᱚ ᱫᱚᱨᱵᱟᱨ, ᱡᱟᱦᱟᱸ ᱠᱚ ᱥᱚᱢᱚᱥᱥᱟ ᱵᱟᱝ ᱥᱚᱢᱟᱫᱷᱟᱱᱚᱜᱼᱟ, ᱚᱱᱟ ᱠᱚ ᱟᱹᱛᱩ ᱵᱟᱭᱥᱤ ᱨᱮ ᱵᱟᱝ ᱥᱚᱢᱟᱫᱷᱟᱱ ᱞᱮᱱᱟ, ᱢᱚᱦᱚᱞ ᱵᱟᱭᱥᱤ ᱨᱮ ᱵᱟᱝ ᱥᱚᱢᱟᱫᱷᱟᱱ ᱞᱮᱱᱟ, ᱚᱱᱟ ᱞᱮᱠᱟᱛᱮ ᱞᱚᱼᱵᱤᱨ ᱵᱟᱭᱥᱤ ᱨᱮ ᱨᱟᱠᱟᱵᱼᱟ᱾ ᱟᱫᱚ ᱱᱚᱝᱠᱟᱱᱟᱜ ᱟᱹᱰᱤ ᱥᱚᱢᱚᱥᱥᱟ ᱥᱟᱢᱟᱝ ᱫᱟᱯᱨᱟᱢ ᱡᱚᱠᱷᱚᱱ ᱜᱮ ᱜᱟᱞᱢᱟᱨᱟᱣ ᱦᱩᱭᱩᱜᱼᱟ, ᱵᱟᱹᱲᱤᱡ ᱠᱟᱹᱢᱤ ᱥᱟᱶᱛᱟ ᱨᱮᱱ ᱦᱚᱲ ᱵᱟᱠᱚ ᱥᱟᱦᱚᱥᱟ᱾ ᱚᱸᱰᱮ ᱠᱚ ᱤᱫᱤᱭᱟ, ᱚᱸᱰᱮ ᱠᱚ ᱥᱟᱥᱟᱵᱼᱟ, ᱢᱤᱫᱴᱤᱡ ᱵᱚᱛᱚᱨ ᱛᱟᱦᱮᱸ ᱠᱟᱱᱟ᱾ ᱱᱮᱛᱟᱨ ᱫᱚ ᱱᱚᱣᱟ ᱠᱚ ᱵᱟᱭᱥᱤ ᱡᱚᱠᱷᱚᱱ ᱜᱮ ᱢᱟᱞᱚᱴᱚᱜ ᱠᱟᱱᱟ, ᱩᱱᱠᱷᱟᱱ ᱫᱚ ᱟᱹᱛᱩ ᱚᱲᱟᱜ ᱨᱮ ᱠᱟᱹᱭᱡᱟᱹ ᱠᱟᱹᱯᱷᱟᱹᱨᱤ, ᱦᱤᱸᱥᱟᱹ ᱥᱩᱭᱟᱹ, ᱱᱤᱛ ᱫᱚ ᱟᱵᱚᱨᱮᱱ ᱦᱚᱸ ᱞᱚᱢᱯᱚᱴ ᱵᱚᱫᱢᱟᱥ ᱠᱚ ᱥᱟᱸᱜᱮᱜ ᱠᱟᱱᱟ᱾ ᱞᱚᱢᱯᱚᱴ ᱵᱚᱫᱢᱟᱥ ᱠᱚ ᱚᱸᱰᱮ ᱞᱟᱭᱤᱯᱷ ᱥᱴᱟᱭᱤᱞ ᱥᱮᱬᱟ ᱟᱠᱚ ᱦᱩᱭᱩᱜ ᱠᱟᱱ ᱛᱟᱦᱮᱱᱟ, ᱡᱤᱵᱚᱱ ᱥᱳᱭᱞᱤ, ᱡᱟᱦᱟᱸ ᱫᱚ ᱚᱠᱟ ᱠᱚᱫᱚ ᱵᱟᱹᱲᱤᱡ, ᱚᱠᱟ ᱠᱚᱫᱚ ᱵᱮᱥ, ᱱᱚᱣᱟ ᱠᱚ᱾ ᱢᱮᱱᱠᱷᱟᱱ ᱱᱤᱛ ᱫᱚ ᱦᱚᱲ ᱠᱷᱚᱵᱚᱨ ᱦᱚᱸ ᱵᱟᱭ ᱫᱚᱦᱚᱭᱟ, ᱥᱮᱱ ᱦᱚᱸ ᱵᱟᱭ ᱥᱮᱱᱚᱜᱼᱟ, ᱟᱨ ᱵᱟᱨᱵᱟᱱᱰ ᱵᱚᱫᱢᱟᱥ ᱟᱹᱛᱩ ᱚᱲᱟᱜ ᱨᱮ ᱠᱚ ᱥᱟᱸᱜᱮᱜ ᱠᱟᱱᱟ᱾ ᱯᱟᱹᱦᱤᱞ ᱫᱚᱵᱚᱱ ᱵᱟᱲᱟᱭᱟ, ᱦᱚᱲ ᱠᱚᱨᱮᱱ ᱢᱟᱨᱮ ᱦᱟᱯᱲᱟᱢ ᱠᱚᱣᱟᱜ ᱠᱟᱛᱷᱟ, ᱦᱚᱲ ᱨᱮᱱ ᱵᱟᱹᱦᱩ ᱟᱹᱛᱠᱤᱨ ᱫᱚ ᱢᱚᱬᱮ ᱜᱚᱴᱮᱱ ᱠᱟᱹᱭ ᱵᱷᱤᱛᱨᱤ ᱢᱤᱫᱴᱤᱡ ᱠᱟᱹᱭ ᱠᱟᱱᱟ᱾ ᱵᱤᱱ ᱚᱯᱚᱨᱟᱫᱷ ᱛᱮ ᱦᱚᱲ ᱜᱚᱡ, ᱱᱚᱣᱟ ᱦᱚᱸ ᱢᱤᱫᱴᱤᱡ ᱠᱟᱹᱭ ᱠᱟᱱᱟ᱾ ᱟᱨ ᱠᱚᱢ ᱵᱚᱭᱮᱥ ᱨᱮ ᱵᱟᱞᱟ ᱥᱟᱠᱷᱟ ᱟᱹᱣᱨᱤ ᱨᱮ ᱦᱟᱺᱰᱤ ᱯᱟᱹᱣᱨᱟᱹ ᱧᱩ ᱦᱚᱸ ᱚᱯᱚᱨᱟᱫᱷ ᱠᱟᱱᱟ᱾ ᱱᱤᱛ ᱢᱟ ᱞᱚᱭᱟ ᱰᱟᱺᱜᱩᱣᱟᱹ ᱠᱚᱲᱟ ᱠᱚ ᱦᱟᱺᱰᱤ ᱯᱟᱹᱣᱨᱟᱹ ᱥᱟᱞᱟᱜ ᱠᱚ ᱯᱷᱩᱞ ᱯᱷᱚᱨᱟᱱᱚᱜ ᱠᱟᱱᱟ᱾ ᱟᱫᱚ ᱱᱚᱣᱟ ᱠᱚ ᱚᱯᱚᱨᱟᱫᱷ ᱥᱟᱢᱟᱝ ᱫᱟᱯᱨᱟᱢ ᱜᱟᱞᱢᱟᱨᱟᱣ ᱥᱩᱨ ᱞᱮᱱ ᱠᱷᱟᱱ ᱠᱚ, ᱚᱠᱟᱴᱟᱜ ᱫᱚ ᱵᱟᱹᱲᱤᱡ, ᱚᱠᱟᱴᱟᱜ ᱫᱚ ᱵᱮᱥ, ᱚᱸᱰᱮ ᱜᱟᱞᱢᱟᱨᱟᱣ ᱪᱚᱨᱪᱟ ᱦᱩᱭ ᱠᱚᱜᱼᱟ, ᱦᱚᱲ ᱠᱚ ᱵᱚᱛᱚᱨ ᱠᱚᱜᱼᱟ᱾ ᱛᱮᱦᱮᱧ ᱫᱚ ᱟᱵᱚᱨᱮᱱ ᱥᱮᱸᱜᱮᱞ ᱞᱮᱠᱟᱱ ᱧᱮᱞᱛᱮ ᱥᱮ ᱡᱩᱞᱩᱜ ᱞᱮᱠᱟᱱ ᱠᱳᱱᱳ ᱢᱟᱹᱭ ᱜᱤᱫᱟᱹᱨ ᱡᱩᱫᱤ ᱛᱟᱦᱮᱱ ᱨᱮᱦᱚᱸ, ᱟᱵᱚᱨᱮᱱ ᱦᱚᱲ, ᱞᱟᱞᱚᱪ ᱦᱚᱲ, ᱩᱱᱤ ᱫᱚ ᱢᱤᱥᱨᱟᱛ ᱢᱮᱫ, ᱵᱟᱠᱷᱟᱱ ᱮᱸᱜᱟᱛᱟᱜ ᱢᱮᱫ ᱞᱮᱠᱟ ᱛᱮᱜᱮ ᱠᱚ ᱧᱮᱞᱮᱭᱟ᱾ ᱵᱟᱝ, ᱩᱱᱤ ᱪᱮᱛᱟᱱ ᱨᱮᱯ ᱵᱟᱝ ᱦᱩᱭᱩᱜᱼᱟ᱾ ᱟᱵᱚ ᱤᱭᱟᱹᱨᱮ ᱧᱮᱞ ᱠᱚᱯᱮ, ᱟᱹᱛᱩ ᱚᱲᱟᱜ ᱨᱮ ᱦᱟᱹᱰᱤ ᱢᱮᱱᱟᱜ ᱠᱚᱣᱟ ᱢᱚᱬᱮ ᱚᱲᱟᱜ, ᱠᱟᱢᱟᱨ ᱢᱮᱱᱟᱜ ᱠᱚᱣᱟ ᱵᱟᱨ ᱚᱲᱟᱜ, ᱱᱚᱝᱠᱟᱱ ᱠᱩᱞᱦᱩ ᱥᱮ ᱥᱩᱱᱩᱢ ᱞᱮᱱ ᱠᱚ ᱢᱮᱱᱟᱜ ᱠᱚᱣᱟ, ᱤᱭᱟᱹ, ᱯᱮᱲᱮ ᱥᱮ ᱠᱷᱟᱹᱸᱰᱣᱟᱹ ᱛᱮᱭᱟᱨ ᱠᱚ ᱢᱮᱱᱟᱜ ᱠᱚᱣᱟ ᱵᱟᱨ ᱯᱮ ᱚᱲᱟᱜ᱾ ᱩᱱᱠᱩ ᱪᱮᱛᱟᱱ ᱟᱵᱚᱨᱮᱱ ᱦᱚᱲ, ᱟᱵᱚᱨᱮᱱ ᱠᱚᱲᱟ ᱜᱤᱫᱟᱹᱨ ᱵᱟᱹᱲᱤᱡ ᱢᱚᱛᱞᱚᱵ ᱛᱤᱥ ᱜᱮ ᱵᱟᱠᱚ ᱵᱮᱣᱦᱟᱨᱟ᱾ ᱟᱨ ᱦᱚᱲ ᱠᱩᱲᱤ ᱜᱤᱫᱟᱹᱨ ᱴᱷᱮᱱ ᱦᱚᱸ ᱵᱟᱠᱚ ᱱᱚᱝᱠᱟ ᱠᱚ ᱵᱮᱣᱦᱟᱨᱟ᱾ ᱱᱮᱛᱟᱨ ᱫᱚ ᱞᱟᱹᱭ ᱡᱚᱝ ᱦᱚᱸ ᱞᱟᱡᱟ ᱯᱟᱲᱟ, ᱟᱵᱚ ᱵᱷᱤᱛᱤᱨ ᱨᱮᱱ ᱦᱚᱸᱜᱼᱚ ᱱᱚᱝᱠᱟᱱ ᱨᱮᱯᱤᱥᱴ ᱠᱚ ᱩᱰᱩᱠ ᱠᱟᱱᱟ, ᱨᱮᱯ ᱮᱫ ᱠᱚᱣᱟ ᱠᱚ᱾ ᱱᱚᱣᱟ ᱠᱚᱫᱚ ᱟᱵᱚ ᱫᱚᱵᱚᱱ ᱦᱤᱨᱠᱷᱟᱹᱣᱟᱜᱼᱟ᱾ ᱟᱵᱚ ᱥᱟᱶᱛᱟ ᱫᱚᱠᱚ ᱦᱤᱨᱠᱷᱟᱹ ᱟᱹᱜᱩ ᱟᱠᱟᱫᱟ ᱥᱮᱫᱟᱭ ᱠᱷᱚᱱ᱾ ᱱᱚᱝᱠᱟᱱ ᱦᱚᱲ ᱠᱚ ᱩᱰᱩᱠᱚᱜ ᱠᱟᱱᱟ᱾ ᱛᱮᱦᱮᱧ ᱱᱚᱝᱠᱟᱱᱟᱜ ᱵᱟᱭᱥᱤ ᱡᱤᱭᱟᱹᱣ ᱫᱚᱦᱚ ᱨᱮᱭᱟᱜ ᱫᱚᱨᱠᱟᱨ ᱢᱮᱱᱟᱜᱼᱟ᱾ ᱟᱨ ᱟᱵᱚᱨᱮᱱ ᱦᱚᱲ ᱡᱮ ᱟᱹᱰᱤ ᱵᱚᱱ ᱥᱤᱵᱤᱞᱟ, ᱟᱯᱟᱨ ᱞᱮᱵᱮᱞ ᱨᱮᱱ ᱱᱳᱭᱛᱤᱠ ᱜᱮᱭᱟᱱ ᱵᱤᱵᱮᱠ ᱛᱮᱵᱚᱱ ᱴᱩᱭ ᱴᱩᱢᱵᱩᱨ ᱯᱮᱨᱮᱡᱼᱟ, ᱱᱚᱣᱟ ᱠᱚ ᱥᱚᱫᱚᱨᱚᱜᱼᱟ ᱱᱚᱝᱠᱟᱱᱟᱜ ᱵᱟᱭᱥᱤ ᱠᱚᱵᱚᱱ ᱡᱤᱭᱟᱹᱲ ᱫᱚᱦᱚ ᱞᱮᱠᱷᱟᱱ᱾ ᱟᱨ ᱵᱟᱝᱠᱷᱟᱱ ᱟᱭᱤᱱ ᱟᱫᱟᱞᱚᱛ ᱨᱮᱫᱚ ᱮᱲᱮ ᱜᱟᱜ ᱜᱟᱵᱟᱱ ᱠᱟᱛᱮᱫ, ᱢᱤᱛᱷᱭᱟ ᱛᱚᱛᱛᱷᱚ ᱯᱮᱥ ᱠᱟᱛᱮᱫ ᱟᱹᱰᱤ ᱦᱚᱲ ᱠᱚ ᱦᱤᱨᱳᱜ ᱠᱟᱱᱟ᱾ ᱵᱟᱹᱲᱤᱡ ᱦᱚᱲ ᱦᱚᱸᱠᱚ ᱥᱟᱥᱛᱤ ᱵᱟᱠᱚ ᱧᱟᱢ ᱮᱫᱟ᱾ ᱟᱫᱚ ᱚᱱᱟ ᱦᱚᱛᱮᱡ ᱛᱮ ᱱᱚᱣᱟ ᱥᱟᱵ ᱨᱟᱠᱟᱵ ᱨᱮᱭᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱱᱚᱣᱟ ᱥᱩᱛᱟᱹᱱ ᱴᱟᱺᱰᱤ ᱠᱩᱨᱩᱢᱩᱴᱩᱭ ᱦᱩᱭᱩᱜ ᱠᱟᱱᱟ᱾ ᱥᱮᱫᱟᱭ ᱡᱟᱦᱟᱸ ᱞᱮᱠᱟ ᱛᱟᱦᱮᱸ ᱠᱟᱱᱟ, ᱚᱱᱠᱟᱱ ᱥᱩᱥᱛᱷᱚ ᱯᱚᱨᱤᱵᱮᱥ᱾ ᱱᱚᱰᱮ ᱫᱚ ᱟᱵᱚᱣᱟᱜ ᱟᱹᱱ ᱟᱹᱨᱤ ᱚᱠᱟ ᱫᱚ ᱵᱚᱫᱚᱞ ᱨᱮᱭᱟᱜ, ᱚᱠᱟ ᱫᱚ ᱟᱹᱨᱩ ᱯᱷᱮᱨᱟᱣ ᱨᱮᱭᱟᱜ, ᱚᱠᱟ ᱫᱚ ᱛᱩᱞᱩᱡᱟᱜ ᱨᱮᱭᱟᱜ, ᱱᱚᱝᱠᱟᱱᱟᱜ ᱱᱟᱣᱟ, ᱢᱟᱱᱮ ᱢᱤᱫ ᱠᱟᱛᱷᱟ ᱛᱮ ᱟᱯᱰᱮᱴ ᱞᱟᱹᱜᱤᱫ ᱛᱮ ᱟᱵᱚᱨᱮᱱ ᱱᱚᱰᱮ ᱫᱚ ᱢᱟᱹᱡᱷᱤ ᱦᱚᱯᱚᱱ ᱞᱮᱠᱟᱛᱮ ᱮᱥᱮᱢᱵᱞᱤ ᱢᱮᱱ, ᱱᱚᱣᱟ ᱯᱟᱨᱞᱟᱢᱮᱱᱴ ᱮᱢ ᱢᱮᱱ, ᱟᱨᱮᱢ ᱢᱮᱱ ᱦᱟᱭ ᱠᱳᱨᱴ, ᱥᱩᱯᱨᱤᱢ ᱠᱳᱨᱴ, ᱱᱚᱝᱠᱟᱱᱟᱜ ᱵᱤᱪᱟᱹᱨ ᱨᱮᱭᱟᱜ ᱡᱟᱭᱜᱟ ᱦᱚᱸ ᱠᱟᱱᱟ ᱥᱩᱛᱟᱹᱱ ᱴᱟᱺᱰᱤ ᱫᱚ᱾ ᱟᱫᱚ ᱱᱩᱱ ᱢᱟᱨᱟᱝ ᱜᱚᱨᱚᱵᱟᱱᱟᱜ ᱡᱤᱱᱤᱥ ᱟᱵᱚ ᱛᱮᱦᱮᱧ ᱥᱮ ᱴᱷᱟᱶ ᱟᱵᱚ ᱵᱚᱱ ᱞᱟᱦᱟᱜ ᱠᱟᱱᱟ, ᱞᱟᱦᱟᱜ ᱠᱟᱱ ᱠᱷᱟᱱ ᱫᱚ ᱥᱮᱵᱚᱱ ᱢᱚᱰᱟᱨᱱᱟᱭᱤᱡᱚᱜ ᱠᱟᱱᱟ, ᱱᱚᱣᱟ ᱠᱚᱫᱚ ᱵᱚᱱ ᱵᱮᱢᱟᱹᱨᱤᱭᱟᱹ ᱵᱟᱝ ᱵᱩᱡᱽ ᱠᱟᱛᱮ ᱱᱚᱣᱟ ᱨᱮᱭᱟᱜ ᱜᱩᱨᱩᱛᱛᱚ, ᱱᱚᱣᱟ ᱵᱚᱱ ᱫᱮᱭᱟᱭᱟ, ᱚᱱᱟ ᱫᱚ ᱴᱷᱤᱠ ᱵᱟᱝ ᱦᱩᱭᱩᱜ ᱠᱟᱱᱟ᱾ ᱚᱱᱟ ᱦᱚᱛᱮᱡ ᱛᱮ ᱯᱩᱨᱩᱞᱤᱭᱟᱹ ᱡᱮᱞᱟ ᱢᱚᱦᱚᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱣᱟ ᱫᱚ ᱛᱤ ᱡᱟᱸᱜᱟᱣᱟᱜ ᱠᱟᱱᱟ᱾ ᱱᱚᱣᱟ ᱢᱟᱨᱟᱝ ᱠᱷᱮᱨᱣᱟᱞ ᱢᱟᱨᱥᱟᱞ ᱢᱟᱰᱣᱟ, ᱩᱱᱤᱭᱟᱜ ᱛᱤ ᱡᱟᱸᱜᱟ ᱛᱮ ᱚᱸᱰᱮ ᱵᱟᱸᱫᱷ ᱦᱚᱸ ᱢᱤᱫᱴᱤᱡ ᱦᱩᱭ ᱠᱟᱱᱟ᱾ ᱟᱨ ᱢᱤᱫᱴᱤᱡ ᱢᱩᱠᱛᱚ ᱢᱚᱧᱪᱚ ᱦᱚᱸ ᱦᱩᱭ ᱠᱟᱱᱟ, ᱫᱚᱢᱮ ᱢᱟᱨᱟᱝ ᱵᱟᱝ ᱨᱮᱦᱚᱸ, ᱦᱚᱯᱚᱱ ᱦᱚᱯᱚᱱ ᱨᱮᱦᱚᱸ, ᱥᱩᱛᱟᱹᱱ ᱴᱟᱺᱰᱤ ᱢᱮᱱᱛᱮ ᱢᱤᱫᱴᱤᱡ ᱢᱩᱠᱛᱚ ᱢᱚᱧᱪᱚ ᱟᱵᱚ ᱠᱚ ᱵᱮᱱᱟᱣ ᱟᱠᱟᱫ ᱵᱚᱱᱟ, ᱰᱚᱠᱴᱚᱨ ᱥᱩᱠᱩᱢᱟᱨ ᱦᱟᱸᱥᱫᱟᱣᱟᱜ ᱟᱢᱚᱞ ᱨᱮ, ᱩᱱᱤᱭᱟᱜ ᱩᱫᱽᱫᱳᱜᱽ ᱛᱮᱜᱮ, ᱩᱱᱤ ᱥᱟᱨᱦᱟᱣᱮ ᱦᱩᱭᱩᱜᱼᱟ᱾ ᱟᱫᱚ ᱚᱱᱟ ᱟᱛᱨᱮ ᱜᱮ ᱟᱨᱚ ᱪᱤᱠᱟᱹᱛᱮ ᱵᱷᱟᱹᱞᱤ ᱧᱚᱜ ᱛᱮᱵᱚᱱ ᱦᱩᱭ ᱯᱩᱨᱟᱹᱣ ᱦᱚᱪᱚᱭᱟ, ᱚᱰᱤᱴᱳᱨᱤᱭᱟᱢ ᱢᱟᱨᱟᱝ ᱧᱚᱜ ᱦᱚᱞ ᱚᱸᱰᱮ ᱪᱤᱠᱟᱹᱛᱮ ᱵᱮᱱᱟᱣ ᱜᱟᱱᱚᱜᱼᱟ, ᱱᱚᱣᱟ ᱦᱚᱸ ᱢᱮᱱ ᱦᱩᱭ ᱠᱟᱱᱟ᱾ ᱱᱮᱥ ᱪᱟᱞᱟᱣᱮᱱ ᱥᱮᱨᱢᱟ ᱫᱚ ᱥᱮᱸᱫᱽᱨᱟ ᱵᱤᱨᱩᱫᱽ ᱨᱮ ᱦᱟᱭ ᱠᱳᱨᱴ ᱠᱷᱚᱱ ᱡᱟᱦᱟᱸ ᱢᱤᱫᱴᱤᱡ ᱡᱤᱵᱽᱼᱡᱤᱭᱟᱹᱞᱤ ᱜᱚᱡ ᱵᱤᱨᱩᱫᱽ ᱨᱮ ᱡᱟᱦᱟᱸ ᱢᱤᱫᱴᱤᱡ ᱨᱟᱭ ᱢᱮᱱᱟᱜᱼᱟ, ᱱᱚᱣᱟ ᱨᱟᱭ ᱤᱫᱤ ᱠᱟᱛᱮᱫ ᱜᱮ ᱱᱚᱰᱮ ᱨᱮᱱ ᱡᱮᱞᱟ ᱡᱚᱡᱽ ᱟᱜ ᱦᱚᱦᱚᱛᱮ DFO, SP, DM, ᱚᱱᱟ ᱥᱟᱶ ᱥᱟᱶᱛᱮ ᱟᱹᱫᱤᱵᱟᱹᱥᱤ ᱛᱷᱚᱠ ᱨᱮᱱ ᱦᱚᱲ ᱞᱮᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱞᱤᱭᱟᱹ ᱡᱮᱞᱟ ᱯᱟᱨᱜᱟᱱᱟ ᱦᱚᱸᱭ ᱛᱟᱦᱮᱸ ᱠᱟᱱᱟ᱾ ᱟᱫᱚ ᱱᱚᱣᱟ ᱞᱮᱠᱟᱛᱮ ᱢᱮᱱᱫᱟᱭ, ᱪᱤᱠᱟᱹ ᱠᱟᱛᱮᱫ ᱱᱚᱣᱟ ᱡᱤᱵᱽᱼᱡᱤᱭᱟᱹᱞᱤ ᱜᱚᱡ ᱠᱷᱚᱱ ᱟᱯᱮ ᱨᱮᱱ ᱦᱚᱲ ᱥᱚᱨᱟᱣ ᱜᱟᱱᱚᱜᱼᱟ? ᱢᱮᱱᱫᱟ, ᱟᱞᱮ ᱨᱮᱱ ᱦᱚᱲ ᱫᱚ ᱢᱮᱱᱞᱤ ᱚᱱᱟ ᱞᱟᱹᱜᱤᱫ ᱫᱚ ᱵᱟᱠᱚ ᱪᱟᱞᱟᱜᱼᱟ᱾ ᱟᱞᱮ ᱫᱚ, ᱤᱧ ᱞᱮᱠᱟᱱ ᱟᱭᱢᱟ ᱦᱚᱲ ᱟᱯᱮ ᱧᱮᱞ ᱠᱚᱯᱮ, ᱩᱱᱠᱩ ᱫᱚ ᱞᱚᱵᱤᱨ ᱵᱟᱭᱥᱤ ᱢᱮᱱᱛᱮ ᱢᱤᱫᱴᱤᱡ ᱳᱭᱛᱤᱡᱽᱡᱷᱚᱵᱟᱦᱤ ᱢᱤᱫᱴᱤᱡ ᱟᱞᱮᱭᱟᱜ ᱮᱥᱮᱢᱵᱞᱤ ᱯᱮ ᱢᱮᱱ ᱟᱨ ᱵᱤᱪᱟᱨᱟᱥᱛᱷᱟᱱ ᱯᱮ ᱢᱮᱱ, ᱟᱞᱮᱭᱟᱜ ᱚᱸᱰᱮ ᱢᱮᱱᱟᱜ ᱛᱟᱞᱮᱭᱟ, ᱚᱸᱰᱮ ᱞᱮ ᱪᱟᱞᱟᱜᱼᱟ ᱚᱱᱟ ᱞᱟᱹᱜᱤᱫ᱾ ᱟᱞᱮᱭᱟᱜ ᱠᱟᱛᱷᱟ ᱨᱮ ᱢᱮᱱᱟᱜᱼᱟ, ᱡᱟᱦᱟᱸᱭ ᱦᱮᱨᱮᱞ ᱦᱚᱯᱚᱱ ᱚᱸᱰᱮ ᱵᱟᱭ ᱥᱮᱱ ᱟᱠᱟᱱᱟ, ᱩᱱᱤ ᱫᱚ ᱮᱸᱜᱟᱛ ᱠᱩᱠᱷᱤ ᱨᱮᱜᱮ ᱢᱮᱱᱟᱭᱟ, ᱱᱚᱣᱟ ᱠᱟᱛᱷᱟ ᱠᱚ ᱢᱮᱱᱟ᱾ ᱚᱱᱟ ᱞᱮᱠᱟᱛᱮ ᱟᱞᱮ ᱫᱚᱞᱮ ᱪᱟᱞᱟᱜᱼᱟ, ᱟᱞᱮ ᱨᱮᱱ ᱫᱤᱥᱩᱣᱟᱹ ᱨᱮᱱ ᱦᱚᱲ ᱥᱟᱞᱟᱜ ᱫᱩᱲᱩᱵ ᱯᱟᱱᱛᱮ ᱧᱟᱯᱟᱢ, ᱵᱤᱵᱷᱤᱱᱱᱚ ᱴᱚᱴᱷᱟ ᱨᱮᱭᱟᱜ ᱠᱟᱞᱪᱟᱨ ᱠᱚ ᱟᱛᱮᱫ, ᱥᱚᱢᱚᱥᱥᱟ ᱠᱚ ᱟᱛᱮᱫ ᱚᱸᱰᱮ ᱞᱮ ᱜᱟᱞᱢᱟᱨᱟᱣᱟ᱾ ᱱᱚᱣᱟ ᱫᱚᱞᱮ ᱡᱤᱭᱟᱹᱲᱟ᱾ ᱟᱫᱚ ᱱᱚᱰᱮ ᱢᱮᱱ ᱩᱨᱤᱡ ᱦᱩᱭ ᱞᱮᱱᱟ, ᱛᱟᱦᱚᱞᱮ ᱴᱷᱤᱠ ᱟᱪᱷᱮ, ᱚᱱᱟ ᱡᱩᱫᱤ ᱯᱮ ᱠᱚᱨᱟᱣᱟ, ᱛᱟᱦᱚᱞᱮ ᱪᱮᱫ ᱞᱮᱠᱟ ᱠᱟᱛᱮ ᱯᱮ ᱠᱚᱨᱟᱣᱟ? ᱟᱫᱚᱧ ᱢᱮᱱᱫᱟ, ᱢᱩᱠᱛᱚ ᱢᱚᱧᱪᱚ ᱢᱮᱱᱟᱜᱼᱟ, ᱥᱟᱯᱷᱤᱥᱤᱭᱮᱱᱴ ᱵᱮᱵᱚᱥᱛᱷᱟ ᱵᱟᱹᱱᱩᱜᱼᱟ, ᱟᱢ ᱧᱮᱞ ᱪᱟᱞᱟᱜ ᱢᱮ᱾ ᱟᱫᱚ ᱥᱟᱹᱨᱤ ᱥᱟᱹᱨᱤ ᱱᱮᱥ ᱯᱩᱨᱩᱞᱤᱭᱟᱹ ᱡᱮᱞᱟ ᱡᱚᱡᱽ ᱥᱩᱛᱟᱹᱱ ᱴᱟᱺᱰᱤ ᱯᱚᱨᱤᱫᱚᱨᱥᱚᱱᱮ ᱥᱮᱱ ᱞᱮᱱᱟ ᱮᱵᱚᱝ ᱧᱮᱞ ᱟᱹᱜᱩ ᱠᱟᱫᱟ᱾ ᱧᱮᱞ ᱠᱟᱛᱮ ᱱᱚᱣᱟ ᱫᱚᱭ ᱢᱮᱱᱫᱟ ᱵᱷᱟᱞᱤ ᱡᱟᱭᱜᱟ ᱠᱟᱱ ᱛᱟᱯᱮᱭᱟ, ᱱᱚᱣᱟ ᱛᱚ ᱤᱭᱟᱹ ᱨᱮᱭᱟᱜ ᱫᱚᱨᱠᱟᱨ ᱢᱮᱱᱟᱜᱼᱟ᱾ ᱱᱩᱱ ᱢᱟᱨᱟᱝ ᱠᱟᱛᱷᱟᱭ ᱢᱮᱱ ᱠᱟᱫᱟ ᱮᱵᱚᱝ ᱟᱯᱮᱭᱟᱜ ᱪᱤᱱᱛᱟᱹ ᱵᱷᱟᱵᱽᱱᱟ ᱵᱷᱟᱞᱤᱭᱟ, ᱱᱚᱣᱟ ᱥᱟᱨᱦᱟᱣ ᱦᱚᱸᱭ ᱮᱢ ᱠᱟᱫᱟ᱾ ᱱᱚᱜᱼᱚᱭ ᱡᱮ ᱞᱚ ᱵᱤᱨ ᱵᱟᱹᱭᱥᱤ, ᱱᱚᱣᱟ ᱛᱟᱭᱱᱚᱢ ᱠᱟᱛᱮ ᱱᱚᱣᱟ ᱪᱮᱛᱟᱱ ᱨᱮ ᱟᱨ ᱟᱵᱚ ᱥᱟᱶᱛᱟ ᱨᱮᱭᱟᱜ ᱱᱚᱝᱠᱟᱱ ᱵᱤᱪᱟᱹᱨ ᱵᱮᱵᱚᱥᱛᱷᱟ ᱢᱮᱱᱟᱜᱼᱟ ᱥᱮ ᱱᱚᱣᱟ ᱞᱚ ᱵᱤᱨ ᱵᱟᱹᱭᱥᱤ ᱜᱮ ᱟᱵᱚᱣᱟᱜ ᱥᱟᱶᱛᱟ ᱞᱚ ᱵᱤᱨ ᱵᱟᱹᱭᱥᱤ ᱜᱮ ᱢᱩᱪᱟᱹᱫ᱾ ᱞᱚ ᱵᱤᱨ ᱵᱟᱹᱭᱥᱤ ᱜᱮ ᱟᱵᱚᱣᱟᱜ ᱫᱚ ᱥᱩᱯᱨᱤᱢ ᱠᱳᱨᱴ᱾ ᱦᱳᱭ᱾ ᱦᱮᱸ᱾ ᱱᱚᱣᱟ ᱟᱡᱚᱫᱤᱭᱟᱹ ᱥᱩᱛᱟᱹᱱ ᱴᱟᱺᱰᱤ ᱞᱚ ᱵᱤᱨ ᱵᱟᱹᱭᱥᱤ ᱪᱷᱟᱰᱟ ᱠᱟᱛᱮ ᱦᱚᱸ ᱱᱚᱰᱮ ᱱᱚᱝᱠᱟᱱ ᱱᱟᱜᱟᱢᱤᱭᱟᱹ ᱪᱮᱫ ᱢᱮᱱᱟᱜᱼᱟ ᱱᱚᱣᱟ ᱪᱷᱟᱰᱟ ᱠᱟᱛᱮ? ᱱᱚᱝᱠᱟᱱᱟᱜ ᱱᱟᱜᱟᱢᱤᱭᱟᱹ ᱴᱷᱟᱶ ᱢᱮᱱᱛᱮ ᱫᱚ ᱥᱤᱛᱟᱹ ᱰᱟᱹᱰᱤ ᱢᱮᱱᱟᱜᱼᱟ, ᱦᱟᱹᱛᱤ ᱠᱷᱩᱱᱴᱟᱹᱣ ᱫᱷᱤᱨᱤ ᱢᱮᱱᱟᱜᱼᱟ, ᱜᱚᱞ ᱵᱩᱱᱩᱢ ᱢᱮᱱᱟᱜᱼᱟ᱾ ᱱᱚᱣᱟ ᱠᱚ ᱨᱮᱭᱟᱜ ᱛᱷᱚᱲᱟ ᱜᱟᱱ ᱠᱷᱟᱴᱚ ᱢᱟᱪᱷᱟᱛᱮ ᱡᱩᱫᱤ ᱛᱷᱚᱲᱟ ᱛᱷᱚᱲᱟᱢ ᱞᱟᱹᱭ ᱤᱫᱤ ᱞᱮᱠᱷᱟᱱ ᱟᱨᱦᱚᱸ ᱵᱮᱥ ᱠᱚᱜᱼᱟ᱾ ᱜᱚᱞ ᱵᱩᱱᱩᱢ ᱫᱚ ᱯᱟᱹᱦᱤᱞ ᱱᱚᱝᱠᱟ ᱠᱚ ᱞᱟᱹᱭᱟ ᱜᱚᱲᱚᱢᱵᱟ ᱛᱟᱠᱚ, ᱚᱱᱟ ᱡᱟᱦᱟᱸ ᱵᱩᱱᱩᱢ ᱨᱮ ᱚᱱᱟ ᱜᱚᱞ ᱟᱹᱪᱩᱨ ᱞᱮᱠᱷᱟᱱ, ᱯᱟᱹᱦᱤᱞ ᱫᱚ ᱚᱸᱰᱮ ᱜᱩᱞᱟᱹᱡ ᱵᱟᱦᱟ ᱛᱟᱦᱮᱱ ᱠᱟᱱ ᱛᱟᱦᱮᱱᱟ᱾ ᱜᱚᱞ ᱯᱩᱨᱟᱹᱣ ᱞᱮᱠᱷᱟᱱ ᱜᱮ ᱢᱤᱫ ᱥᱟᱛᱟᱦᱮᱫ ᱛᱮ ᱛᱟᱦᱞᱮ ᱵᱟᱦᱟ ᱢᱤᱫᱴᱤᱡ ᱧᱩᱨᱩᱜᱼᱟ᱾ ᱜᱚᱞ ᱯᱩᱨᱟᱹᱣ ᱞᱮᱠᱷᱟᱱ ᱜᱮ᱾ ᱟᱫᱚ ᱚᱠᱚᱭ ᱦᱚᱸ ᱵᱟᱠᱚ ᱜᱚᱞ ᱯᱩᱨᱟᱹᱣ ᱫᱟᱲᱮᱭᱟᱜᱼᱟ ᱱᱮᱛᱟᱨ ᱨᱮᱱ ᱦᱚᱲ ᱫᱚ᱾ ᱟᱫᱚ ᱱᱚᱝᱠᱟᱱᱟᱜ ᱫᱨᱤᱥᱥᱚ ᱦᱚᱸ ᱟᱫᱚ ᱵᱟᱝ ᱧᱮᱞ ᱧᱟᱢ ᱟᱠᱟᱱᱟ᱾ ᱱᱚᱣᱟ ᱜᱮ ᱟᱸᱡᱚᱢ ᱦᱤᱡᱩᱜᱼᱟ ᱱᱚᱣᱟ ᱠᱟᱛᱷᱟ᱾ ᱟᱹᱰᱤ ᱦᱚᱲ ᱥᱮᱱ ᱠᱟᱛᱮ ᱠᱚ ᱱᱤᱛ ᱦᱚᱸᱠᱚ ᱞᱮᱜᱟᱭ ᱜᱮᱭᱟ, ᱢᱤᱫ ᱥᱟᱛᱟᱦᱮᱫ ᱛᱮ ᱧᱤᱨ ᱠᱟᱛᱮ ᱚᱱᱟᱧ ᱜᱚᱞ ᱯᱩᱨᱟᱹᱣ ᱞᱮᱠᱷᱟᱱ ᱚᱱᱠᱟ ᱢᱤᱫᱴᱤᱡ ᱵᱤᱨᱟᱴ ᱠᱨᱤᱛᱤᱛᱛᱚ ᱥᱮ ᱜᱚᱨᱚᱵᱽ ᱦᱩᱭᱩᱜᱼᱟ᱾ ᱟᱫᱚ ᱱᱚᱣᱟ ᱫᱚ ᱜᱚᱞ ᱯᱩᱨᱟᱹᱣ ᱠᱮᱫᱟ ᱠᱚ, ᱱᱚᱝᱠᱟ ᱫᱚ ᱟᱹᱣᱨᱤᱧ ᱧᱮᱞ ᱯᱩᱨᱟᱹᱣ ᱠᱚᱣᱟ, ᱟᱸᱡᱚᱢ ᱦᱚᱸ ᱟᱹᱣᱨᱤᱧ ᱟᱸᱡᱚᱢᱟ᱾ ᱟᱨ ᱦᱟᱹᱛᱤ ᱠᱷᱩᱱᱴᱟᱹᱣ ᱫᱷᱤᱨᱤ ᱫᱚ ᱚᱱᱟ ᱡᱟᱯᱟᱜ ᱧᱚᱜ ᱜᱮᱭᱟ, ᱡᱟᱦᱟᱸ ᱫᱚ ᱚᱱᱮ ᱤᱫᱤᱞ ᱵᱮᱰᱟ, ᱧᱤᱫᱤᱨ ᱵᱮᱰᱟ ᱠᱚ ᱢᱮᱛᱟᱜᱼᱟ, ᱤᱫᱤᱞ ᱵᱮᱲᱟ ᱨᱮᱭᱟᱜ᱾ ᱚᱸᱰᱮ ᱫᱚ ᱫᱤᱥᱩᱣᱟᱹ ᱠᱚ ᱥᱮᱱ ᱠᱟᱛᱮᱫ ᱠᱚ ᱨᱟᱠᱟᱵ ᱠᱟᱱ ᱛᱟᱦᱮᱱᱟ, ᱚᱸᱰᱮ ᱠᱚ ᱜᱤᱛᱤᱡ ᱠᱟᱱ ᱛᱟᱦᱮᱱᱟ, ᱡᱤᱨᱟᱹᱜ ᱠᱟᱱ ᱛᱟᱦᱮᱱᱟᱠᱚ, ᱡᱚᱢ ᱧᱩᱭᱟᱠᱚ ᱞᱟᱦᱟ ᱦᱤᱞᱳᱜ᱾ ᱟᱫᱚ ᱚᱸᱰᱮ ᱫᱚ ᱢᱤᱫ ᱜᱷᱟᱹᱲᱤᱡ ᱮᱢ ᱜᱤᱛᱤᱡ ᱟᱠᱟᱱ ᱥᱮ ᱫᱩᱲᱩᱵ ᱟᱠᱟᱱ ᱥᱮ ᱧᱤᱫᱤᱨ ᱢᱮᱭᱟ, ᱚᱱᱟ ᱦᱚᱛᱮᱡ ᱛᱮ ᱚᱱᱟ ᱫᱚ ᱧᱤᱫᱤᱨ ᱵᱮᱰᱟ ᱠᱚ ᱢᱮᱛᱟᱜᱼᱟ᱾ ᱧᱤᱫᱤᱨ ᱵᱮᱰᱟ ᱨᱮᱭᱟᱜ ᱯᱚᱥᱪᱤᱢ ᱢᱩᱪᱟᱹᱫ ᱜᱮ ᱚᱱᱟ ᱦᱟᱹᱛᱤ ᱠᱷᱩᱱᱴᱟᱹᱣ ᱫᱷᱤᱨᱤ ᱫᱚ᱾ ᱟᱫᱚ ᱦᱟᱹᱛᱤ ᱠᱷᱩᱱᱴᱟᱹᱣ ᱠᱟᱛᱷᱟᱡ, ᱦᱟᱹᱛᱤ ᱚᱠᱟ ᱞᱮᱠᱟ ᱠᱟᱴᱟ ᱨᱮ ᱵᱟᱡᱷᱟᱣ ᱠᱟᱛᱮᱫ ᱚᱸᱰᱮ ᱪᱮᱫ ᱱᱟᱹᱲᱤ ᱛᱮ ᱚᱸᱰᱮ ᱟᱴᱚᱠ ᱞᱮᱱᱟ᱾ ᱟᱫᱚ ᱫᱚᱢᱮ ᱫᱷᱟᱣ ᱪᱟᱹᱭ ᱪᱟᱹᱭ ᱮ ᱟᱹᱪᱩᱨ ᱞᱮᱱ ᱨᱮᱦᱚᱸ ᱚᱱᱟ ᱱᱟᱹᱲᱤ ᱢᱟ ᱵᱟᱢ ᱛᱚᱯᱟᱜ ᱞᱮᱫ᱾ ᱟᱫᱚ ᱡᱟᱦᱟᱸ ᱞᱮᱠᱟᱛᱮ ᱟᱹᱪᱩᱨ ᱞᱮᱱᱟᱭ, ᱚᱱᱟ ᱫᱷᱤᱨᱤ ᱫᱚ ᱚᱱᱠᱟ ᱛᱮᱫᱚ ᱪᱤᱠᱟᱹᱲ ᱩᱛᱟᱹᱨ ᱟᱠᱟᱱᱟ᱾ ᱚᱱᱟ ᱦᱟᱹᱛᱤ ᱠᱷᱩᱱᱴᱟᱹᱣ ᱫᱷᱤᱨᱤ ᱢᱮᱱᱟᱜᱼᱟ᱾ ᱱᱚᱣᱟ ᱢᱤᱫᱴᱤᱡ ᱧᱮᱞ ᱞᱮᱠᱟᱱᱟᱜ ᱠᱟᱱᱟ᱾ ᱵᱤᱥᱮᱥ ᱠᱟᱭᱛᱮ ᱱᱚᱜᱼᱚᱭ ᱡᱮ ᱱᱚᱣᱟ ᱛᱤᱱᱨᱮ ᱟᱡᱚᱫᱤᱭᱟᱹ ᱥᱮᱸᱫᱽᱨᱟ ᱵᱟᱹᱭᱥᱟᱹᱠᱷ ᱠᱩᱱᱟᱹᱢᱤ ᱨᱮᱠᱚ ᱦᱤᱡᱩᱜ ᱠᱟᱱᱟ, ᱱᱚᱣᱟ ᱠᱚ ᱤᱫᱤ ᱠᱟᱛᱮ ᱛᱤᱱᱟᱹᱜ ᱜᱟᱱ ᱵᱟᱰᱟᱭ ᱡᱚᱝ ᱞᱮᱠᱟ ᱟᱢᱮᱢ ᱵᱩᱡᱷᱟᱹᱣᱮᱫ ᱠᱚᱣᱟ? ᱱᱮᱛᱟᱨ ᱫᱚ ᱜᱚᱵᱷᱢᱮᱱᱴ ᱯᱟᱦᱴᱟ ᱠᱷᱚᱱ ᱠᱚ ᱯᱮᱯᱟᱨ ᱨᱮᱠᱚ ᱚᱞ ᱜᱚᱫ ᱮᱫᱟ, ᱥᱮᱸᱫᱽᱨᱟ ᱫᱚ ᱢᱟᱱᱟ ᱜᱮᱭᱟ᱾ ᱢᱮᱱᱠᱷᱟᱱ ᱚᱱᱟᱜᱮ ᱦᱚᱲ ᱠᱚ ᱧᱮᱞ ᱮᱫᱟ᱾ ᱟᱞᱮ ᱛᱚ ᱱᱚᱰᱮ ᱨᱮᱱ ᱦᱚᱲ, ᱤᱧ ᱛᱚ ᱱᱤᱛᱚᱜ ᱫᱟᱭᱤᱛᱛᱚ ᱡᱟᱦᱟᱸ ᱟᱲᱟᱨ ᱨᱮ ᱢᱤᱱᱟᱹᱧᱟ, ᱢᱮᱱᱫᱟ ᱵᱚᱪᱷᱚᱨ ᱜᱮ ᱟᱞᱮ ᱛᱚ ᱛᱤᱥ ᱠᱷᱚᱱ ᱠᱚ ᱢᱮᱱ ᱮᱫᱟ ᱱᱚᱣᱟ ᱪᱟᱞᱟᱜ ᱵᱟᱝ ᱜᱟᱱᱚᱜᱼᱟ, ᱮᱱ ᱠᱷᱚᱱ ᱜᱮ ᱟᱨᱚ ᱥᱤᱠᱠᱷᱤᱛᱚ ᱥᱚᱢᱟᱡᱽ ᱫᱚ ᱵᱮᱥᱤ ᱞᱮ ᱪᱟᱞᱟᱜ ᱠᱟᱱᱟ ᱮᱵᱚᱝ ᱵᱮᱥᱤ ᱯᱨᱚᱵᱷᱟᱵᱤᱛᱚ ᱦᱩᱭᱩᱜ ᱠᱟᱱᱟ᱾ ᱧᱮᱞ ᱢᱟᱵᱚᱱ, ᱱᱚᱣᱟ ᱫᱚ ᱟᱵᱚᱣᱟᱜ ᱠᱟᱱᱟ, ᱥᱩᱛᱟᱹᱱ ᱴᱟᱺᱰᱤ ᱠᱟᱱᱟ᱾ ᱚᱠᱚᱭ ᱟᱜ ᱥᱟᱨ ᱥᱮᱸᱫᱽᱨᱟ, ᱚᱠᱚᱭ ᱨᱟᱠᱟᱵ ᱟᱠᱟᱱᱟᱭ, ᱥᱮᱸᱫᱽᱨᱟᱭᱮᱫ ᱠᱚᱣᱟᱭ ᱪᱤᱞᱤ ᱠᱚ, ᱚᱱᱟ ᱫᱚ ᱯᱷᱮᱠᱴᱟᱨ ᱫᱚ ᱵᱟᱝ ᱠᱟᱱᱟ᱾ ᱯᱷᱮᱠᱴᱟᱨ ᱫᱚ ᱠᱟᱱᱟ ᱞᱚᱵᱤᱨ ᱵᱟᱭᱥᱤ᱾ ᱟᱫᱚ ᱦᱚᱸᱜᱼᱚ ᱱᱟ ᱞᱚᱵᱤᱨ ᱵᱟᱭᱥᱤ ᱵᱟᱧᱪᱟᱣ ᱞᱟᱹᱜᱤᱫ ᱛᱮ ᱟᱹᱰᱤ ᱨᱟᱹᱥᱠᱟᱹ ᱨᱮᱭᱟᱜ ᱠᱷᱚᱵᱚᱨ ᱫᱚ ᱱᱚᱣᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱩᱢᱩᱞ ᱛᱮᱜᱮ ᱟᱹᱫᱤᱵᱟᱹᱥᱤ ᱵᱟᱧᱪᱟᱣ, ᱯᱨᱚᱠᱨᱤᱛᱤ ᱵᱟᱧᱪᱟᱣ ᱢᱚᱧᱪᱚ ᱛᱮᱭᱟᱨ ᱠᱟᱛᱮ ᱛᱮᱦᱮᱧ 2006 ᱯᱷᱚᱨᱮᱥᱴ ᱨᱟᱭᱤᱴ ᱨᱮᱭᱟᱜ ᱟᱫᱷᱟᱨ ᱞᱮᱠᱟᱛᱮ ᱥᱮ ᱨᱟᱪᱟᱜ ᱫᱟᱲᱮ ᱞᱮᱠᱟᱛᱮ ᱜᱨᱟᱢ ᱥᱚᱵᱷᱟ ᱵᱮᱨᱮᱫ ᱦᱩᱭ ᱠᱟᱱᱟ᱾ ᱵᱮᱥ ᱠᱚᱭᱮᱠᱴᱤ, ᱡᱮᱢᱚᱱ ᱵᱟᱢᱱᱤ ᱡᱷᱟᱨᱱᱟ ᱨᱮ ᱜᱨᱟᱢ ᱥᱚᱵᱷᱟ, ᱫᱩᱞᱜᱩᱵᱮᱲᱟ, ᱵᱟᱨᱟᱡᱟᱲᱟ, ᱱᱩᱠᱩ ᱠᱚ ᱟᱛᱮᱫ ᱚᱸᱰᱮ ᱠᱚ ᱵᱮᱱᱟᱣ ᱠᱟᱫᱟ᱾ ᱵᱟᱢᱱᱤ ᱡᱷᱟᱨᱱᱟ ᱫᱚ ᱡᱟᱦᱟᱸ ᱫᱚ ᱯᱷᱚᱞᱥ ᱠᱚ ᱢᱮᱛᱟᱜ ᱠᱟᱱᱟ ᱤᱝᱨᱮᱡᱤ ᱠᱟᱛᱷᱟ ᱥᱮ ᱵᱷᱳᱜᱳᱞᱤᱠ ᱴᱟᱨᱢ ᱛᱮᱫᱚ᱾ ᱟᱫᱚ ᱦᱚᱸᱜᱼᱚ ᱱᱚᱰᱮ ᱵᱟᱢᱱᱤ ᱯᱷᱚᱞᱥ, ᱫᱷᱤᱨᱤ ᱪᱟᱹᱴᱟᱹᱱᱤ ᱪᱮᱛᱟᱱ ᱪᱮᱛᱟᱱ ᱛᱮᱜᱮ ᱫᱟᱜ ᱜᱩᱲᱠᱷᱟᱹᱣ ᱟᱬᱜᱚᱱ ᱠᱟᱱᱟ᱾ ᱟᱹᱰᱤ ᱧᱮᱞ ᱞᱮᱠᱟ ᱟᱹᱰᱤ ᱢᱚᱡᱽᱵᱩᱛ, ᱟᱹᱰᱤ ᱢᱚᱡᱽ ᱥᱟᱺᱦᱤᱡ ᱧᱮᱞᱚᱜᱼᱟ᱾ ᱟᱫᱚ ᱦᱚᱸᱜᱼᱚ ᱱᱚᱣᱟ ᱟᱵᱚᱣᱟᱜ ᱫᱚᱠᱷᱚᱞ ᱨᱮ ᱱᱤᱛ ᱫᱚ ᱢᱮᱱᱟᱜᱼᱟ, ᱡᱟᱦᱟᱸ ᱜᱨᱟᱢ ᱥᱚᱵᱷᱟ ᱠᱚ ᱵᱮᱱᱟᱣ ᱟᱠᱟᱫ᱾ ᱟᱫᱚ 19ᱴᱤ ᱞᱮᱠᱟ ᱱᱮ ᱦᱟᱹᱵᱤᱡ ᱛᱮ ᱵᱮᱱᱟᱣ ᱦᱩᱭ ᱛᱚᱲ ᱠᱟᱱᱟ᱾ ᱚᱸᱰᱮ ᱢᱚᱴᱟᱢᱩᱴᱤ 80 ᱪᱮᱛᱟᱱ ᱨᱮ ᱟᱵᱚ ᱱᱚᱝᱠᱟ ᱜᱨᱟᱢ ᱥᱚᱵᱷᱟ ᱵᱮᱱᱟᱣ ᱨᱮᱭᱟᱜ ᱥᱚᱢᱵᱷᱚᱵᱚᱱᱟ ᱢᱮᱱᱟᱜᱼᱟ᱾ ᱟᱫᱚ ᱱᱚᱣᱟ ᱠᱚ ᱟᱛᱨᱮ ᱮᱦᱚᱵ ᱟᱠᱟᱱᱟ, ᱵᱮᱱᱟᱣ ᱠᱟᱹᱢᱤ ᱪᱟᱞᱟᱜ ᱠᱟᱱᱟ᱾ ᱟᱨ ᱜᱨᱟᱢ ᱥᱚᱵᱷᱟ ᱵᱟᱵᱚᱱ ᱵᱮᱱᱟᱣ ᱞᱮᱠᱷᱟᱱ ᱵᱤᱨ ᱵᱩᱨᱩ ᱡᱮ ᱟᱵᱚᱣᱟᱜ ᱦᱚᱠ ᱢᱮᱱᱟᱜᱼᱟ, ᱟᱹᱭᱫᱟᱹᱨᱤ ᱢᱮᱱᱟᱜᱼᱟ, ᱚᱠᱚᱭ ᱨᱟᱡᱽᱱᱳᱭᱛᱤᱠ ᱫᱚᱞ, ᱚᱠᱚᱭ ᱥᱚᱨᱠᱟᱨ ᱜᱮ ᱟᱵᱚ ᱵᱟᱭ ᱮᱢ ᱫᱟᱲᱮᱭᱟᱵᱚᱱᱟ᱾ ᱡᱚᱠᱷᱚᱱ ᱛᱚᱠᱷᱚᱱ ᱡᱮᱠᱳᱱᱳ ᱦᱚᱲ ᱟᱵᱚᱨᱮᱱ ᱵᱤᱨᱳᱫᱷᱤ ᱦᱚᱲ ᱠᱚ ᱦᱟᱲᱟᱜ ᱫᱟᱲᱮᱭᱟᱵᱚᱱᱟ᱾ ᱚᱱᱟ ᱞᱮᱠᱟᱛᱮ ᱯᱨᱚᱛᱤᱴᱤ ᱟᱛᱳ ᱨᱮ ᱜᱨᱟᱢ ᱥᱚᱵᱷᱟ ᱵᱚᱱ ᱵᱮᱱᱟᱣ ᱞᱮᱠᱷᱟᱱ ᱜᱮ ᱚᱸᱰᱮᱱᱟᱜ ᱵᱤᱨ ᱵᱩᱨᱩ ᱟᱵᱚ ᱚᱠᱚᱭᱟᱜ ᱠᱟᱱᱟ, ᱟᱵᱚᱣᱟᱜ ᱠᱟᱱᱟ ᱥᱮ ᱵᱟᱝ ᱠᱟᱱᱟ, ᱟᱨ ᱚᱠᱟ ᱞᱮᱠᱟ ᱵᱚᱱ ᱵᱮᱣᱦᱟᱨᱟ, ᱜᱨᱟᱢ ᱥᱚᱵᱷᱟ ᱨᱮᱱ ᱦᱚᱲ ᱜᱮᱠᱚ ᱞᱟᱹᱭ ᱛᱟᱵᱚᱱᱟ᱾ ᱱᱤᱛ ᱫᱚ ᱥᱩᱛᱟᱹᱱ ᱴᱟᱺᱰᱤ ᱵᱟᱧᱪᱟᱣ ᱞᱟᱹᱜᱤᱫ ᱫᱚ ᱮᱠᱢᱟᱛᱨᱚ ᱜᱨᱟᱢ ᱥᱚᱵᱷᱟ ᱜᱮ ᱫᱟᱲᱮᱭᱟᱜᱼᱟᱭ ᱥᱩᱛᱟᱹᱱ ᱴᱟᱺᱰᱤ ᱪᱮᱫ ᱞᱮᱠᱟ ᱠᱟᱛᱮ ᱵᱚᱱ ᱵᱟᱧᱪᱟᱣᱟ, ᱞᱚᱵᱤᱨ ᱵᱟᱭᱥᱤ ᱪᱤᱠᱟᱹ ᱛᱮᱵᱚᱱ ᱵᱟᱧᱪᱟᱣᱟ᱾ ᱞᱚᱵᱤᱨ ᱵᱟᱭᱥᱤ ᱵᱟᱧᱪᱟᱣ ᱠᱷᱟᱱ ᱫᱚ ᱜᱨᱟᱢ ᱥᱚᱵᱷᱟ ᱵᱮᱨᱮᱫ ᱦᱩᱭᱩᱜᱼᱟ᱾ ᱟᱨ ᱱᱚᱣᱟ ᱪᱷᱟᱲᱟ ᱟᱭᱤᱱᱤ ᱯᱮᱸᱪ ᱯᱟᱸᱪ ᱡᱟᱦᱟᱸ ᱠᱚ ᱫᱤᱥᱚᱢ ᱥᱚᱨᱠᱟᱨ, ᱨᱟᱡᱽᱡᱚ ᱥᱚᱨᱠᱟᱨ ᱡᱟᱦᱟᱸ ᱠᱚ ᱠᱚᱨᱟᱣ ᱤᱫᱤᱭᱮᱫᱟ, ᱟᱵᱚ ᱞᱚᱵᱤᱨ ᱵᱟᱭᱥᱤ ᱵᱟᱵᱚᱱ ᱴᱮᱠᱟᱣ ᱫᱟᱨᱟᱢ ᱫᱟᱲᱮᱭᱟᱜᱼᱟ ᱡᱩᱫᱤ ᱜᱨᱟᱢ ᱥᱚᱵᱷᱟ ᱵᱟᱵᱚᱱ ᱵᱮᱱᱟᱣᱟ᱾ ᱱᱚᱜᱼᱚ ᱱᱚᱣᱟ ᱦᱚᱛᱮᱡ ᱛᱮ ᱛᱮᱦᱮᱧ ᱨᱮᱱ ᱡᱟᱦᱟᱸᱭ ᱥᱤᱠᱠᱷᱤᱛᱚ ᱠᱚ, ᱚᱞᱚᱜ ᱯᱟᱲᱦᱟᱣ ᱢᱟᱹᱭ ᱛᱟᱠᱚ, ᱵᱟᱹᱵᱩ ᱛᱟᱠᱚ, ᱟᱨ ᱮᱱᱰᱨᱚᱭᱮᱰ ᱥᱮᱴ ᱯᱮ ᱥᱟᱵ ᱵᱟᱲᱟᱭᱮᱫᱟ, ᱱᱩᱠᱩ ᱠᱚᱴᱷᱮᱱ ᱤᱧᱟᱹᱜ ᱱᱮᱦᱚᱨ, 2006 ᱟᱹᱫᱤᱵᱟᱹᱥᱤ ᱵᱚᱱᱟᱫᱷᱤᱠᱟᱨ ᱫᱚ ᱪᱮᱫ ᱠᱟᱱᱟ, ᱱᱚᱣᱟ ᱵᱚᱱ ᱵᱟᱰᱟᱭ ᱢᱟ᱾ ᱱᱚᱣᱟ ᱞᱮᱠᱟᱛᱮ ᱜᱨᱟᱢ ᱥᱚᱵᱷᱟ ᱫᱚ ᱪᱮᱫ ᱠᱟᱱᱟ? ᱜᱨᱟᱢ ᱥᱚᱝᱥᱚᱫ ᱥᱮ ᱵᱩᱛᱷ ᱟᱨ ᱜᱨᱟᱢ ᱥᱚᱵᱷᱟ ᱫᱚ ᱵᱷᱤᱱᱟᱹ ᱡᱤᱱᱤᱥ ᱠᱟᱱᱟ᱾ ᱜᱨᱟᱢ ᱯᱚᱧᱪᱟᱭᱮᱛ ᱨᱮᱭᱟᱜ ᱜᱨᱟᱢ ᱥᱚᱝᱥᱚᱫ ᱫᱚᱠᱚ ᱢᱮᱛᱟᱜ ᱠᱟᱱᱟ ᱚᱱᱟ ᱡᱟᱭᱜᱟ, ᱱᱤᱨᱫᱤᱥᱴᱚ ᱯᱚᱨᱤᱵᱚᱨᱛᱤᱛᱚ ᱱᱤᱨᱫᱤᱥᱴᱚ ᱡᱚᱱᱚᱥᱚᱝᱠᱷᱟᱨ ᱵᱷᱤᱛᱛᱤᱛᱮ ᱜᱨᱟᱢ ᱥᱚᱝᱥᱚᱫ ᱵᱟ ᱵᱩᱛᱷ᱾ ᱟᱨ ᱜᱨᱟᱢ ᱥᱚᱵᱷᱟ ᱫᱚ ᱦᱩᱭᱩᱜ ᱠᱟᱱᱟ ᱚᱱᱟ ᱟᱛᱩ 16 ᱟᱱᱟ ᱵᱷᱤᱛᱛᱤᱠ, 16 ᱟᱱᱟ ᱵᱷᱤᱛᱛᱤᱠ ᱵᱷᱳᱴᱟᱫᱷᱤᱠᱟᱨ ᱡᱟᱦᱟᱸᱭ ᱜᱚᱜᱚ ᱛᱟᱠᱚ, ᱵᱟᱵᱟ ᱛᱟᱠᱚ, 16 ᱟᱱᱟ ᱨᱮᱱ ᱜᱮ, 16 ᱟᱱᱟ ᱠᱷᱟᱱ ᱫᱚ ᱜᱚᱜᱚ ᱛᱟᱠᱚ ᱫᱚ ᱵᱟᱵᱚᱱ ᱦᱚᱦᱚ ᱟᱠᱚᱣᱟ᱾ ᱜᱨᱟᱢ ᱥᱚᱵᱷᱟ ᱨᱮᱫᱚ ᱜᱚᱜᱚ ᱛᱟᱠᱚ, ᱵᱟᱵᱟ ᱛᱟᱠᱚ, ᱥᱟᱵᱟᱞᱚᱠ ᱦᱚᱲ ᱫᱩᱲᱩᱵ ᱯᱟᱱᱛᱮ ᱠᱟᱛᱮᱫ ᱚᱱᱟ ᱥᱤᱫᱽᱫᱷᱟᱱᱛᱚ ᱠᱚ ᱦᱟᱛᱟᱣᱟ᱾ ᱦᱚᱸᱜᱼᱚ ᱱᱟ ᱦᱩᱭᱩᱜ ᱠᱟᱱᱟ ᱜᱨᱟᱢ ᱥᱚᱵᱷᱟ᱾ ᱟᱨ ᱚᱱᱟ ᱫᱚ 16 ᱟᱱᱟ ᱠᱷᱟᱱ ᱫᱚ ᱮᱠᱮᱱ ᱵᱟᱵᱟ ᱦᱚᱲ ᱵᱚᱱ ᱫᱩᱲᱩᱵᱼᱟ, ᱚᱱᱟ ᱜᱮ ᱛᱚᱯᱷᱟᱛ᱾ ᱟᱨ ᱵᱩᱛᱷ ᱥᱮ ᱜᱨᱟᱢ ᱥᱚᱝᱥᱚᱫ ᱠᱷᱚᱱ ᱫᱚ ᱱᱤᱨᱫᱤᱥᱴᱚ ᱡᱚᱱᱚᱥᱚᱝᱠᱷᱟ ᱫᱚ ᱟᱹᱛᱩ ᱢᱟᱹᱡᱷᱤ ᱪᱮᱛᱟᱱ ᱨᱮ ᱱᱤᱨᱵᱷᱚᱨᱟ᱾ ᱢᱤᱫᱴᱤᱡ ᱟᱹᱛᱩ ᱨᱮ ᱵᱟᱨᱭᱟ ᱦᱚᱸ ᱯᱚᱧᱪᱟᱭᱮᱛ ᱵᱩᱛᱷ ᱦᱩᱭ ᱫᱟᱲᱮᱭᱟᱜᱼᱟ, ᱞᱟᱹᱴᱩ ᱨᱟᱹᱥᱤᱵᱟᱹᱥᱤ ᱟᱹᱛᱩ ᱠᱷᱟᱱ᱾ ᱟᱨ ᱜᱨᱟᱢ ᱥᱚᱵᱷᱟ ᱫᱚ ᱢᱤᱫᱴᱤᱡ ᱢᱟᱹᱡᱷᱤ, ᱢᱤᱫᱴᱤᱡ ᱟᱹᱛᱩ, ᱢᱤᱫᱴᱤᱡ ᱜᱨᱟᱢ ᱥᱚᱵᱷᱟ᱾ ᱛᱟᱛᱮ ᱦᱚᱯᱚᱱ ᱦᱚᱯᱚᱱ ᱦᱩᱭᱩᱜ, 50 ᱜᱷᱚᱨ ᱠᱚ ᱦᱩᱭᱩᱜ, 100 ᱜᱷᱚᱨ ᱠᱚ ᱦᱩᱭᱩᱜ, ᱟᱨ 1000 ᱜᱷᱚᱨ ᱠᱚ ᱦᱩᱭᱩᱜ᱾ ᱦᱚᱸᱜᱼᱚ ᱱᱚᱣᱟ ᱟᱵᱚᱣᱟᱜ ᱵᱩᱡᱽ ᱞᱟᱜᱟᱣ ᱵᱚᱱᱟ᱾ ᱚᱱᱟ ᱞᱮᱠᱟᱛᱮ ᱟᱹᱫᱤᱵᱟᱹᱥᱤ ᱵᱟᱧᱪᱟᱣ ᱯᱨᱚᱠᱨᱤᱛᱤ ᱵᱟᱧᱪᱟᱣ ᱱᱤᱭᱟᱹ ᱵᱟᱨ ᱫᱚ ᱫᱚᱢᱮ ᱯᱨᱚᱪᱟᱨ ᱠᱟᱫᱟ᱾ ᱟᱜᱮ ᱜᱨᱟᱢ ᱥᱚᱵᱷᱟ, ᱛᱟᱨᱯᱚᱨᱮ ᱟᱜᱮ ᱜᱨᱟᱢ ᱥᱚᱵᱷᱟ, ᱛᱟᱨᱯᱚᱨᱮ ᱯᱚᱧᱪᱟᱭᱮᱛ, ᱛᱟᱨᱯᱚᱨᱮ ᱜᱨᱟᱢ ᱯᱚᱧᱪᱟᱭᱮᱛ, ᱜᱨᱟᱢ ᱥᱚᱵᱷᱟ ᱵᱟ ᱵᱩᱛᱷ ᱥᱚᱝᱥᱚᱫ᱾ ᱱᱚᱜᱼᱚ ᱱᱚᱣᱟ ᱠᱚ ᱵᱮᱵᱚᱥᱛᱷᱟ ᱫᱚ ᱟᱹᱰᱤ ᱥᱮᱫᱟᱭ ᱠᱷᱚᱱ ᱜᱮ ᱟᱵᱚ ᱥᱟᱶᱛᱟ ᱨᱮ ᱦᱮᱱᱟᱜᱼᱟ, ᱛᱟᱦᱮᱸ ᱠᱟᱱᱟ᱾ ᱢᱮᱱᱠᱷᱟᱱ ᱵᱟᱹᱭ ᱵᱟᱹᱭ ᱛᱮ ᱱᱚᱣᱟ ᱫᱚ ᱨᱟᱹᱯᱩᱫ ᱟᱠᱟᱱᱟ᱾ ᱢᱮᱱᱠᱷᱟᱱ ᱟᱨᱦᱚᱸ ᱱᱤᱛᱚᱜ ᱵᱟᱹᱭ ᱵᱟᱹᱭ ᱛᱮ ᱱᱟᱣᱟ ᱠᱟᱨᱛᱮ ᱡᱤᱣᱮᱫ ᱨᱩᱣᱟᱹᱲᱚᱜ ᱠᱟᱱᱟ ᱱᱟᱦᱟᱜ᱾ ᱱᱚᱣᱟ ᱤᱭᱟᱹᱛᱮ ᱟᱸᱥ ᱢᱮᱱᱟᱜᱼᱟ ᱟᱵᱚᱣᱟᱜ ᱥᱟᱶᱛᱟ ᱨᱮᱭᱟᱜ ᱡᱚᱛᱚᱣᱟᱜ ᱵᱚᱱ ᱨᱟᱹᱠᱷᱤ ᱡᱚᱜᱟᱣ ᱥᱮ ᱱᱤᱨᱟᱹᱯᱚᱱ ᱛᱟᱦᱮᱱᱟ ᱢᱮᱱᱛᱮ ᱟᱸᱥ ᱛᱟᱦᱮᱱ ᱠᱟᱱᱟ᱾ ᱦᱮᱸ, ᱯᱟᱹᱛᱭᱟᱹᱣ ᱢᱮᱱᱟᱜᱼᱟ, ᱯᱟᱹᱛᱭᱟᱹᱣ ᱢᱮᱱᱟᱜᱼᱟ᱾ ᱡᱮ ᱦᱟᱨᱛᱮ ᱛᱮᱦᱮᱧ ᱥᱳᱥᱟᱞ ᱢᱤᱰᱤᱭᱟ ᱟᱵᱚᱭ ᱠᱟᱹᱢᱤᱭᱮᱫ ᱛᱟᱵᱚᱱᱟ᱾ ᱟᱵᱮᱱ ᱥᱳᱥᱟᱞ ᱢᱤᱰᱤᱭᱟ ᱨᱮᱱ ᱦᱚᱲ ᱛᱮ ᱛᱮᱦᱮᱧ ᱥᱟᱨᱦᱟᱣᱮᱫ ᱵᱮᱱ, ᱱᱚᱣᱟ ᱠᱟᱛᱷᱟ ᱫᱚ ᱵᱟᱝ, ᱥᱮᱧ ᱯᱷᱩᱞᱟᱹᱣᱮᱫ ᱵᱮᱱ, ᱱᱚᱣᱟ ᱫᱚ ᱵᱟᱝ, ᱮᱠᱫᱚᱢ ᱥᱟᱹᱨᱤ ᱩᱛᱟᱹᱨ ᱠᱟᱱᱟ᱾ ᱨᱮᱰᱤᱭᱳ ᱥᱮᱱᱴᱟᱨ, ᱥᱟᱱᱛᱟᱲᱤ ᱨᱮᱰᱤᱭᱳ ᱥᱮᱱᱴᱟᱨ ᱠᱷᱩᱞᱟᱹᱣ ᱞᱮᱱᱛᱮ ᱵᱟᱝᱞᱟ ᱨᱮᱱ ᱥᱟᱱᱛᱟᱲ ᱟᱹᱰᱤ ᱠᱚ ᱮᱰᱵᱷᱟᱱᱥ ᱠᱟᱱᱟ ᱟᱵᱚᱣᱟᱜ ᱞᱟᱠᱪᱟᱨ ᱤᱫᱤ ᱠᱟᱛᱮ᱾ ᱱᱚᱣᱟ ᱦᱩᱭᱩᱜ ᱠᱟᱱᱟ ᱥᱟᱹᱨᱤ ᱠᱟᱛᱷᱟ᱾ ᱟᱨ ᱦᱚᱸ ᱥᱳᱥᱟᱞ ᱢᱤᱰᱤᱭᱟ ᱫᱚᱞᱚᱛ ᱛᱮ ᱛᱮᱦᱮᱧ ᱚᱠᱟᱴᱟᱜ ᱵᱮᱥ, ᱚᱠᱟᱴᱟᱜ ᱵᱟᱹᱲᱤᱡ, ᱚᱠᱟᱴᱟᱜ ᱫᱚ ᱴᱷᱤᱠ, ᱚᱠᱟᱴᱟᱜ ᱫᱚ ᱵᱮᱴᱷᱤᱠ, ᱟᱵᱚᱣᱟᱜ ᱥᱟᱶᱛᱟ ᱨᱮᱭᱟᱜ ᱟᱹᱱ ᱟᱹᱨᱤ ᱠᱚ, ᱚᱠᱟ ᱥᱮᱨᱮᱧ ᱫᱩᱨᱟᱹᱝ ᱩᱢᱩᱞ ᱨᱮ, ᱚᱠᱟ ᱵᱤᱱᱛᱤ ᱵᱟᱨᱛᱮ ᱩᱢᱩᱞ ᱨᱮ ᱯᱟᱸᱡᱟ ᱠᱟᱛᱮᱫ ᱚᱠᱟᱴᱟᱜ ᱥᱚᱴᱷᱤᱠ ᱠᱟᱱ ᱛᱟᱵᱚᱱᱟ, ᱟᱵᱚ ᱦᱚᱸ ᱚᱱᱟ ᱥᱳᱥᱟᱞ ᱢᱤᱰᱤᱭᱟ ᱜᱮ ᱟᱵᱚ ᱛᱮᱦᱮᱧ ᱱᱚᱣᱟ ᱢᱤᱫᱴᱤᱡ ᱥᱤᱠᱠᱷᱟ ᱨᱮᱭᱟᱜ ᱛᱟᱞᱢᱟ ᱞᱮᱠᱟᱛᱮ ᱟᱵᱚ ᱥᱟᱢᱟᱝ ᱨᱮ ᱢᱮᱱᱟᱜᱼᱟ᱾ ᱟᱫᱚ ᱱᱚᱜᱼᱚ ᱱᱚᱣᱟ ᱞᱮᱠᱟᱛᱮ ᱥᱳᱥᱟᱞ ᱢᱤᱰᱤᱭᱟ ᱨᱮ ᱡᱟᱦᱟᱸ ᱢᱤᱫᱴᱟᱝ ᱯᱨᱚᱪᱟᱨᱚᱜ ᱠᱟᱱ ᱛᱟᱵᱚᱱᱟ, ᱱᱚᱣᱟ ᱠᱷᱚᱱ ᱠᱷᱩᱵ ᱯᱟᱹᱛᱭᱟᱹᱣ ᱢᱮᱱᱟᱜᱼᱟ᱾ ᱱᱚᱣᱟ ᱠᱚ ᱛᱚᱡᱽᱵᱤᱡᱽ, ᱨᱚᱲ ᱜᱟᱞᱢᱟᱨᱟᱣ ᱪᱟᱞᱟᱜ ᱠᱟᱱᱟ᱾ ᱱᱚᱣᱟ ᱨᱮᱭᱟᱜ ᱢᱤᱫᱴᱤᱡ ᱵᱷᱟᱹᱞᱤ ᱡᱟᱭᱜᱟ ᱨᱮᱵᱚᱱ ᱪᱟᱞᱟᱜᱼᱟ᱾ ᱥᱟᱱᱛᱟᱲ ᱡᱟᱹᱛ ᱫᱤᱭᱮ ᱟᱹᱰᱤ ᱜᱚᱨᱚᱵᱟᱱ ᱡᱟᱹᱛ ᱠᱟᱱᱟ ᱵᱚᱱ᱾ ᱵᱤᱥᱥᱚ ᱢᱟᱱ ᱨᱮᱱ ᱟᱵᱚᱣᱟᱜ ᱪᱤᱱᱛᱟᱹ ᱵᱷᱟᱵᱽᱱᱟ, ᱟᱪᱟᱨ ᱟᱪᱚᱨᱚᱱ, ᱞᱟᱠᱪᱟᱨ ᱢᱮᱱᱟᱜ ᱛᱟᱵᱚᱱᱟ᱾ ᱮᱠᱫᱚᱢ ᱱᱚᱝᱠᱟᱱ ᱥᱟᱢᱟᱡᱤᱠ ᱜᱩᱱ ᱥᱚᱢᱯᱚᱱᱱᱚ ᱟᱨ ᱮᱴᱟᱜ ᱡᱟᱹᱛ ᱢᱮᱱᱟᱜ ᱠᱚᱣᱟ ᱥᱮ ᱵᱟᱹᱱᱩᱜ ᱠᱚᱣᱟ, ᱱᱚᱝᱠᱟᱱ ᱵᱤᱵᱮᱠᱟᱱ ᱴᱩᱭᱴᱩᱢᱵᱩᱨ ᱯᱮᱨᱮᱡ ᱱᱳᱭᱛᱤᱠ ᱜᱮᱭᱟᱱ ᱛᱮ, ᱱᱚᱝᱠᱟᱱ ᱡᱟᱹᱛ ᱚᱠᱟ ᱠᱚᱨᱮ ᱢᱮᱱᱟᱜ ᱠᱚᱣᱟ ᱵᱟᱰᱟᱭ ᱵᱟᱹᱱᱩᱜᱼᱟ᱾ ᱥᱟᱱᱛᱟᱲ ᱡᱟᱹᱛ ᱨᱮᱱ ᱦᱚᱲ ᱢᱮᱱᱟᱜ ᱠᱚᱣᱟ, ᱱᱚᱣᱟ ᱠᱚ ᱧᱮᱞ ᱠᱟᱛᱮᱫ ᱫᱚ ᱥᱟᱱᱛᱟᱲ ᱦᱩᱭ ᱠᱟᱛᱮᱫ ᱤᱧ ᱜᱚᱨᱚᱵᱤᱧ ᱟᱹᱭᱠᱟᱹᱣᱟ᱾ ᱟᱨ ᱱᱚᱣᱟ ᱠᱚ ᱥᱟᱵ ᱨᱟᱠᱟᱵ ᱞᱟᱹᱜᱤᱫ ᱟᱯᱮ ᱢᱤᱰᱤᱭᱟ ᱠᱚᱯᱮ ᱠᱟᱹᱢᱤ ᱠᱟᱱ ᱛᱟᱵᱚᱱᱟ, ᱚᱱᱟ ᱦᱚᱛᱮᱡ ᱛᱮ ᱢᱤᱰᱤᱭᱟ ᱠᱚ ᱥᱟᱱᱟᱢ ᱠᱚ, ᱥᱩᱫᱷᱩ ᱟᱵᱮᱱ ᱫᱚ ᱵᱟᱝ, ᱡᱟᱦᱟᱸ ᱛᱤᱱᱟᱹᱜ ᱜᱮ ᱠᱚ ᱠᱟᱹᱢᱤ ᱠᱟᱱᱟ, ᱥᱟᱱᱟᱢ ᱠᱚᱜᱮ ᱡᱚᱦᱟᱨ ᱟᱨ ᱥᱟᱨᱦᱟᱣ᱾ ᱦᱮᱸ, ᱟᱭᱢᱟ ᱟᱭᱢᱟ ᱥᱟᱨᱦᱟᱣ᱾ ᱱᱚᱜᱼᱚᱭ, ᱢᱮᱱᱠᱷᱟᱱ ᱫᱟᱨᱟᱭ ᱠᱟᱱ ᱫᱤᱱ ᱟᱨᱦᱚᱸ ᱟᱢ ᱴᱷᱮᱱ ᱟᱥ ᱛᱟᱦᱮᱱᱟ, ᱥᱟᱶᱛᱟ ᱨᱮᱭᱟᱜ ᱟᱨᱦᱚᱸ ᱟᱹᱰᱤ ᱟᱭᱢᱟ ᱱᱚᱝᱠᱟᱱᱟᱜ ᱦᱟᱹᱴᱤᱧ ᱠᱚ ᱢᱮᱱᱟᱜ ᱛᱟᱵᱚᱱᱟ, ᱱᱚᱣᱟ ᱠᱚ ᱵᱟᱹᱭ ᱵᱟᱹᱭ ᱛᱮ ᱟᱫ ᱪᱟᱵᱟᱜ ᱠᱟᱱ ᱛᱟᱵᱚᱱᱟ᱾ ᱱᱚᱣᱟ ᱠᱚ ᱟᱢ ᱴᱷᱮᱱ ᱠᱷᱚᱱ ᱵᱟᱲᱟᱭ ᱞᱟᱹᱜᱤᱫ ᱟᱥ ᱛᱟᱦᱮᱱᱟ, ᱟᱨ ᱡᱟᱹᱨᱩᱲ ᱜᱮ ᱱᱚᱣᱟᱢ ᱮᱢᱚᱜᱼᱟ ᱢᱮᱱᱛᱮ ᱯᱟᱹᱛᱭᱟᱹᱣ᱾ ᱦᱮᱸ, ᱟᱨᱚ ᱢᱤᱫᱴᱤᱡ ᱱᱟᱥᱮᱱᱟᱜ ᱤᱧ ᱛᱩᱞᱩᱡ ᱮᱫᱟ, ᱱᱚᱣᱟ ᱫᱚ ᱛᱮᱦᱮᱧ ᱟᱡᱚᱫᱤᱭᱟᱹ ᱨᱮᱭᱟᱜ ᱵᱚᱲᱚ ᱫᱩᱠ ᱨᱮᱭᱟᱜ ᱠᱷᱚᱵᱚᱨ ᱠᱟᱱᱟ᱾ ᱱᱚᱜᱼᱚᱭ ᱡᱮ ᱱᱩᱱ ᱢᱟᱨᱟᱝ ᱜᱚᱨᱚᱵᱟᱱᱟᱜ ᱴᱷᱟᱶ ᱢᱮᱱᱟᱜ ᱛᱟᱵᱚᱱᱟ, ᱦᱚᱸᱜᱼᱚ ᱱᱚᱰᱮ ᱛᱮᱦᱮᱧ ᱯᱩᱱᱭᱟᱹ ᱠᱚ ᱰᱮᱢ ᱞᱟᱹᱜᱤᱫ, ᱢᱤᱫᱴᱤᱡ ᱫᱚ already upper dam, lower dam ᱢᱮᱱᱟᱜᱼᱟ᱾ ᱱᱚᱣᱟ ᱰᱮᱢ ᱵᱟᱫ ᱠᱟᱛᱮ ᱴᱷᱩᱲᱜᱟᱹ, ᱱᱚᱣᱟ ᱠᱚ ᱰᱮᱢ ᱞᱟᱹᱜᱤᱫ᱾ ᱟᱨ ᱱᱚᱣᱟ ᱫᱚ ᱱᱚᱜᱼᱚᱭ ᱡᱩᱱ ᱪᱟᱸᱫᱳ ᱨᱮ ᱱᱳᱴᱤᱯᱷᱤᱠᱮᱥᱚᱱ ᱠᱟᱫᱟ ᱠᱚ, ᱢᱟᱱᱮ ᱤᱭᱟᱹ ᱠᱚ, ᱫᱟᱨᱮ ᱢᱟᱜ ᱩᱡᱟᱹᱲ ᱞᱟᱹᱜᱤᱫ ᱟᱨ ᱵᱟᱣᱩᱱᱰᱟᱨᱤ ᱜᱷᱮᱨᱟ ᱮᱥᱮᱫ ᱞᱟᱹᱜᱤᱫ ᱠᱚ ᱱᱳᱴᱤᱯᱷᱤᱠᱮᱥᱚᱱ ᱠᱟᱫᱟ᱾ ᱵᱟᱸᱫᱩ ᱜᱟᱰᱟ ᱨᱮᱦᱚᱸ ᱠᱚ ᱱᱚᱝᱠᱟ ᱠᱟᱫᱟ᱾ ᱟᱫᱚ ᱱᱤᱛᱚᱜ ᱦᱟᱡᱟᱨ ᱦᱟᱡᱟᱨ ᱫᱟᱨᱮ ᱢᱟᱜᱚᱜᱼᱟ᱾ ᱚᱱᱟ ᱠᱚ ᱡᱚᱛᱚ ᱫᱟᱨᱮ, ᱚᱱᱟ ᱯᱩᱱ ᱡᱟᱭᱜᱟ ᱨᱮᱭᱟᱜ ᱫᱟᱨᱮ ᱦᱤᱥᱟᱹᱵ ᱞᱮᱠᱷᱟᱱ ᱫᱚ ᱠᱚᱭᱮᱠ ᱞᱟᱠᱷ ᱫᱟᱨᱮ ᱢᱟᱜᱚᱜᱼᱟ᱾ ᱠᱚᱭᱮᱠ ᱞᱟᱠᱷ ᱫᱟᱨᱮ ᱢᱟᱜ ᱢᱟᱱᱮ ᱛᱤᱱᱟᱹᱜ ᱠᱷᱚᱛᱤᱜᱼᱟ? ᱥᱩᱫᱷᱩ ᱯᱩᱨᱩᱞᱤᱭᱟᱹ ᱨᱮᱱᱟᱜ ᱫᱚ ᱵᱟᱝ, ᱟᱡᱚᱫᱤᱭᱟᱹ ᱥᱩᱢᱩᱝ ᱫᱚ ᱵᱟᱝ, ᱡᱟᱦᱟᱸ ᱠᱷᱚᱛᱤ, ᱚᱱᱟ ᱫᱚ ᱚᱠᱥᱤᱡᱮᱱ ᱡᱟᱦᱟᱸ ᱵᱷᱟᱱᱰᱟᱨ, ᱛᱮᱦᱮᱧ 1 ᱠᱮᱡᱤ ᱚᱠᱥᱤᱡᱮᱱ ᱨᱮᱭᱟᱜ ᱫᱟᱢ ᱛᱟᱵᱚᱱ 625 ᱠᱷᱚᱱ 30 ᱥᱮ 650᱾ ᱢᱤᱢᱤᱫᱴᱟᱝ ᱫᱟᱨᱮ ᱯᱨᱟᱭ 2.5 ᱠᱷᱚᱱ 3 ᱠᱮᱡᱤ ᱫᱟᱨᱮ ᱚᱠᱥᱤᱡᱮᱱ ᱮ ᱮᱢᱚᱜᱼᱟ᱾ ᱞᱟᱹᱴᱩ ᱫᱟᱨᱮ ᱠᱷᱟᱱ ᱫᱚ ᱰᱷᱮᱨ ᱦᱚᱸᱭ ᱮᱢᱚᱜᱼᱟ᱾ ᱟᱫᱚ ᱱᱩᱱᱟᱹᱜ ᱜᱟᱱ ᱫᱟᱨᱮ, ᱢᱤᱫᱴᱤᱡ ᱫᱟᱨᱮ ᱡᱩᱫᱤ 1500 ᱥᱮ 2000 ᱴᱟᱠᱟ ᱫᱤᱱᱟᱹᱢ ᱮ ᱮᱢᱟᱵᱚᱱ ᱠᱟᱱᱟ, ᱱᱤᱛᱟᱜ ᱵᱟᱡᱟᱨ ᱫᱚᱨ ᱞᱮᱠᱟᱛᱮ, ᱚᱠᱥᱤᱡᱮᱱ ᱨᱮᱭᱟᱜ ᱵᱟᱡᱟᱨ ᱫᱚᱨ ᱞᱮᱠᱟᱛᱮ, ᱛᱟᱦᱚᱞᱮ ᱠᱚᱭᱮᱠ ᱞᱟᱠᱷ ᱜᱚᱡ ᱞᱮᱱᱠᱷᱟᱱ 11 ᱞᱟᱠᱷ ᱫᱟᱨᱮ ᱠᱟᱹᱴᱤᱡ ᱞᱟᱹᱴᱩ ᱛᱮ ᱢᱟᱜᱚᱜᱼᱟ, ᱦᱤᱥᱟᱹᱵ ᱠᱟᱛᱮ ᱧᱮᱞ ᱦᱩᱭ ᱠᱟᱱᱟ᱾ ᱥᱚᱨᱠᱟᱨ ᱫᱚ ᱩᱱᱟᱹᱜ ᱫᱚ ᱵᱟᱠᱚ ᱵᱟᱛᱟᱣ ᱮᱫᱟ, ᱢᱮᱱᱠᱷᱟᱱ ᱱᱚᱣᱟ ᱵᱟᱥᱛᱚᱵ ᱨᱮᱫᱚ ᱱᱩᱱᱟᱹᱜ ᱜᱟᱱ ᱫᱟᱨᱮ ᱢᱟᱜᱚᱜᱼᱟ᱾ ᱛᱟᱦᱚᱞᱮ ᱢᱟ ᱮᱱᱰᱨᱚᱭᱮᱰ ᱯᱷᱳᱱ ᱨᱮ ᱦᱤᱥᱟᱹᱵ ᱛᱟᱵᱚᱱ ᱯᱮ, ᱛᱤᱱᱟᱹᱜ ᱠᱳᱴᱤ ᱴᱟᱠᱟ ᱫᱤᱱᱟᱹᱢ ᱚᱱᱟ ᱵᱩᱨᱩ ᱨᱮ ᱛᱮᱦᱮᱧ ᱩᱛᱯᱚᱱᱱᱚᱜ ᱠᱟᱱᱟ, ᱡᱟᱦᱟᱸ ᱫᱚ ᱢᱮᱫ ᱛᱮ ᱵᱟᱵᱚᱱ ᱧᱮᱞ ᱧᱟᱢ ᱮᱫᱟ, ᱚᱱᱟ ᱫᱷᱚᱝᱥᱚᱜᱼᱟ᱾ ᱟᱨ ᱡᱚᱛᱚ ᱠᱷᱚᱱ ᱵᱟᱹᱲᱤᱡ ᱠᱟᱛᱷᱟ, ᱡᱟᱦᱟᱸ ᱯᱨᱚᱠᱨᱤᱛᱤ ᱫᱚᱛᱛᱚ ᱥᱚᱢᱯᱚᱫ ᱢᱮᱱᱟᱜ, ᱡᱟᱦᱟᱸᱭ ᱫᱚ ᱡᱩᱢᱤ ᱡᱟᱭᱜᱟ ᱵᱟᱹᱱᱩᱜ ᱛᱟᱠᱚᱣᱟ, ᱚᱲᱟᱜ ᱰᱤᱸᱰᱟᱹ ᱢᱮᱱᱟᱜ ᱛᱟᱠᱚᱣᱟ, ᱢᱮᱨᱚᱢ ᱰᱟᱝᱨᱤ ᱟᱹᱥᱩᱞ ᱠᱟᱛᱮᱫ ᱡᱟᱦᱟᱸᱭ ᱠᱚ ᱫᱤᱱ ᱠᱚ ᱠᱷᱟᱸᱰᱟᱣᱮᱫ ᱥᱮ ᱯᱚᱥᱩ ᱯᱟᱞᱚᱱ ᱠᱟᱛᱮᱫ, ᱱᱩᱠᱩ ᱠᱚᱣᱟᱜ ᱚᱥᱩᱵᱤᱫᱷᱟ ᱦᱩᱭᱩᱜ ᱛᱟᱠᱚᱣᱟ᱾ ᱢᱤᱫᱴᱤᱡ ᱚᱱᱟ ᱰᱮᱢ ᱞᱮᱱᱠᱷᱟᱱ 7-8 ᱠᱤᱞᱳᱢᱤᱴᱟᱨ, 12 ᱠᱤᱞᱳᱢᱤᱴᱟᱨ, 15 ᱠᱤᱞᱳᱢᱤᱴᱟᱨ ᱯᱷᱟᱨᱟᱠ ᱛᱮ ᱟᱹᱪᱩᱨ ᱠᱟᱛᱮᱫ ᱢᱤᱫᱴᱤᱡ ᱵᱩᱨᱩ ᱪᱟᱞᱟᱜ ᱞᱟᱜᱟᱣ ᱠᱚᱣᱟ, ᱢᱮᱨᱚᱢ ᱤᱫᱤ ᱠᱚ ᱞᱟᱜᱟᱣ ᱠᱚᱣᱟ, ᱰᱟᱝᱨᱤ ᱤᱫᱤ ᱠᱚ ᱞᱟᱜᱟᱜᱼᱟ ᱟᱹᱛᱤᱧ ᱞᱟᱹᱜᱤᱫ᱾ ᱱᱚᱝᱠᱟᱱ ᱢᱤᱫᱴᱤᱡ ᱥᱚᱢᱯᱚᱫ ᱨᱮᱠᱚ, ᱟᱱᱟᱴ ᱨᱮᱠᱚ ᱯᱟᱲᱟᱜ ᱛᱟᱵᱚᱱᱟ᱾ ᱱᱚᱣᱟ ᱵᱤᱨᱩᱫᱽ ᱨᱮ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱞᱟᱹᱲᱦᱟᱹᱭ ᱮ ᱮᱦᱚᱵ ᱟᱠᱟᱫᱟ, ᱱᱚᱣᱟ ᱞᱟᱹᱲᱦᱟᱹᱭ ᱨᱮ ᱫᱤᱥᱩᱣᱟᱹ ᱠᱚ ᱜᱚᱲᱚᱜ ᱛᱟᱵᱚᱱ ᱢᱟ᱾ ᱡᱮᱦᱮᱛᱩ ᱱᱚᱰᱮ ᱢᱤᱫᱴᱤᱡ ᱢᱟᱨᱟᱝ ᱠᱚᱡ ᱵᱷᱩᱞ ᱛᱚᱛᱛᱷᱚ ᱯᱮᱥ ᱠᱟᱛᱮᱫ ᱱᱚᱣᱟ ᱰᱮᱢ ᱫᱚᱠᱚ ᱵᱮᱱᱟᱣ ᱮᱫᱟ, ᱚᱱᱟ ᱫᱚ ᱱᱚᱣᱟ ᱠᱟᱱᱟ, ᱚᱱᱟ ᱵᱷᱩᱞ ᱛᱚᱛᱛᱷᱚ ᱫᱚ 2006 ᱵᱚᱱᱟᱫᱷᱤᱠᱟᱨ ᱟᱭᱤᱱ ᱞᱮᱠᱟᱛᱮ ᱚᱸᱰᱮᱱᱟᱜ ᱜᱨᱟᱢ ᱥᱚᱵᱷᱟ ᱨᱮᱭᱟᱜ ᱢᱮᱡᱚᱨ ᱯᱚᱨᱥᱮᱱ ᱦᱚᱲᱟᱜ, ᱥᱚᱝᱠᱷᱟᱫᱷᱤᱠᱠᱚ ᱦᱚᱲᱟᱜ ᱥᱚᱦᱚᱢᱚᱛ ᱞᱟᱜᱟᱜᱼᱟ᱾ ᱩᱱᱠᱩ ᱡᱩᱫᱤ ᱠᱚ ᱨᱮᱵᱮᱱᱟ, ᱛᱟᱦᱚᱞᱮ ᱠᱷᱟᱱ ᱜᱮ ᱚᱸᱰᱮ ᱰᱮᱢ ᱜᱟᱱᱚᱜᱼᱟ᱾ ᱛᱮᱦᱮᱧ ᱫᱚ ᱚᱱᱮ ᱜᱨᱟᱢ ᱯᱚᱧᱪᱟᱭᱮᱛ ᱨᱮ ᱡᱟᱦᱟᱸᱭ ᱵᱮᱱᱤᱯᱷᱤᱥᱤᱭᱟᱨᱤ ᱠᱚ, ᱚᱠᱚᱭ ᱢᱮᱨᱚᱢᱮ ᱧᱟᱢ ᱠᱚ, ᱚᱠᱚᱭ ᱥᱩᱠᱨᱤ ᱞᱳᱱᱮ ᱧᱟᱢ, ᱚᱠᱚᱭ ᱪᱮᱫ ᱞᱳᱱᱮ ᱧᱟᱢ, ᱚᱱᱠᱟᱱ ᱦᱚᱲᱟᱜ ᱴᱤᱯᱥᱚᱭ ᱯᱚᱧᱪᱟᱭᱮᱛ ᱚᱯᱷᱤᱥ ᱨᱮᱠᱚ ᱦᱟᱛᱟᱣ ᱠᱮᱫᱟ 24 ᱡᱚᱱᱟᱜ, ᱟᱨ ᱱᱚᱣᱟ ᱠᱚ ᱵᱷᱮᱡᱟ ᱠᱮᱫᱟ ᱢᱟᱱᱮ ᱢᱟᱱᱮ ᱛᱮ ᱚᱱᱟ ᱯᱚᱨᱤᱵᱮᱥ ᱢᱚᱱᱛᱨᱚᱠ ᱨᱮ, ᱯᱚᱨᱤᱵᱮᱥ ᱢᱚᱱᱛᱨᱚᱠ ᱠᱞᱤᱭᱟᱨᱮᱱᱥ ᱮ ᱮᱢ ᱠᱮᱫᱟ, ᱦᱮᱸ ᱜᱟᱱᱚᱜᱼᱟ᱾ ᱱᱩᱱ ᱢᱟᱨᱟᱝ ᱵᱷᱩᱣᱟᱹ ᱛᱚᱛᱛᱷᱚ ᱮᱢ ᱠᱟᱛᱮᱫ ᱱᱚᱰᱮ ᱴᱷᱩᱲᱜᱟ ᱯᱟᱣᱟᱨ ᱯᱨᱚᱡᱮᱠᱴ ᱠᱚ ᱵᱮᱱᱟᱣ ᱞᱟᱹᱜᱤᱫᱚᱜ ᱠᱟᱱᱟ᱾ ᱱᱚᱣᱟ ᱵᱤᱨᱩᱫᱽ ᱨᱮ ᱯᱨᱚᱠᱨᱤᱛᱤ ᱵᱟᱪᱟᱣ, ᱟᱹᱫᱤᱵᱟᱹᱥᱤ ᱵᱟᱪᱟᱣ ᱱᱚᱣᱟ ᱯᱟᱦᱴᱟ ᱠᱷᱚᱱ ᱠᱮᱥ ᱞᱟᱜᱼᱟ ᱠᱚ ᱦᱟᱭ ᱠᱳᱨᱴ ᱨᱮ᱾ ᱱᱚᱣᱟ ᱠᱮᱥ ᱨᱮ ᱟᱡᱚᱫᱤᱭᱟᱹ ᱵᱟᱥᱤ ᱥᱮ ᱯᱨᱚᱠᱨᱤᱛᱤ ᱵᱟᱪᱟᱣ, ᱟᱹᱫᱤᱵᱟᱹᱥᱤ ᱵᱟᱪᱟᱣ ᱱᱩᱠᱩ ᱠᱚ ᱫᱟᱲᱮᱭᱮᱱᱟ᱾ ᱢᱮᱱᱠᱷᱟᱱ ᱱᱚᱣᱟ ᱥᱴᱮᱴ ᱜᱚᱵᱷᱢᱮᱱᱴ ᱚᱱᱟ ᱵᱤᱨᱩᱫᱽ ᱨᱮ ᱰᱤᱵᱷᱤᱥᱚᱱ ᱵᱮᱧᱪ ᱨᱮ ᱟᱯᱤᱞ ᱠᱮᱫᱟ᱾ ᱟᱯᱤᱞ ᱨᱮᱭᱟᱜ ᱨᱟᱭ ᱫᱚ ᱟᱨᱜᱩᱢᱮᱱᱴ ᱵᱟᱝ ᱦᱩᱭ ᱞᱮᱱᱟ, ᱵᱟᱨᱭᱟ ᱩᱠᱤᱞ ᱡᱮᱠᱤᱱ ᱛᱩᱞᱟᱹ ᱯᱟᱹᱭᱞᱟᱹᱭᱟ, ᱚᱱᱟ ᱠᱟᱛᱷᱟ ᱜᱮ ᱵᱟᱝ ᱦᱩᱭ ᱞᱮᱱᱟ᱾ ᱟᱨ ᱨᱟᱭ ᱥᱟᱠᱟᱢ ᱢᱤᱫᱴᱤᱡ ᱚᱞ ᱠᱟᱛᱮ ᱵᱷᱮᱡᱟ ᱦᱩᱭᱱᱟ ᱟᱨ ᱯᱟᱲᱦᱟᱣ ᱦᱩᱭᱱᱟ᱾ ᱱᱩᱱ ᱢᱟᱨᱟᱝ ᱮᱲᱮ ᱵᱷᱩᱲᱩᱡ ᱵᱚᱱ ᱨᱮᱭᱟᱜ, ᱠᱚᱨᱯᱳᱨᱮᱴ ᱠᱚ ᱮᱲᱮ ᱵᱚᱱ ᱨᱮᱭᱟᱜ ᱟᱡᱚᱫᱤᱭᱟᱹ ᱱᱟᱞᱟ ᱱᱟᱞᱟ ᱛᱮ ᱱᱚᱝᱠᱟ ᱰᱮᱢ ᱵᱮᱱᱟᱣ ᱨᱮᱭᱟᱜ ᱢᱤᱫᱴᱤᱡ ᱯᱚᱨᱤᱠᱚᱞᱯᱚᱱᱟ ᱪᱟᱞᱟᱜ ᱠᱟᱱᱟ᱾ ᱟᱫᱚ ᱦᱚᱸᱜᱼᱚ ᱱᱚᱣᱟ ᱯᱚᱨᱤᱠᱚᱞᱯᱚᱱᱟ ᱫᱚ ᱚᱱᱟᱡᱽᱡᱷᱚ ᱠᱟᱱᱟ᱾ ᱟᱵᱚᱨᱮᱱ ᱵᱩᱨᱩ ᱨᱮᱱ ᱦᱚᱲ ᱠᱚ ᱞᱟᱜᱟ ᱜᱤᱰᱤ ᱠᱚ ᱨᱮᱭᱟᱜ ᱢᱤᱫᱴᱤᱡ ᱪᱚᱠᱨᱟᱱᱛᱚ ᱠᱟᱱᱟ᱾ ᱱᱚᱣᱟ ᱵᱤᱨᱩᱫᱽ ᱨᱮ ᱥᱟᱱᱟᱢ ᱫᱤᱥᱩᱣᱟᱹ ᱵᱟᱵᱟ ᱛᱟᱠᱚ ᱠᱚ ᱜᱚᱲᱚᱜ ᱛᱟᱵᱚᱱ ᱯᱮ᱾ ᱱᱚᱣᱟ ᱱᱮᱦᱚᱨ ᱯᱩᱨᱩᱞᱤᱭᱟᱹ ᱡᱮᱞᱟ ᱯᱟᱨᱜᱟᱱᱟ ᱯᱟᱦᱴᱟ ᱠᱷᱚᱱ ᱟᱯᱮ ᱥᱟᱱᱟᱢ ᱠᱚᱴᱷᱮᱱ ᱛᱟᱦᱮᱸᱭᱮᱱᱟ᱾ ᱱᱤᱭᱟᱹ ᱢᱮᱱ ᱠᱟᱛᱮ ᱜᱮ ᱫᱮ ᱢᱟ ᱡᱚᱦᱟᱨ᱾